ᱥᱟᱹᱨᱤ ᱫᱷᱚᱨᱚᱢ ᱨᱮᱱᱟᱜ ᱚᱸᱰᱮᱱᱟᱜ ᱱᱤᱛᱤ ᱞᱮᱠᱟᱛᱮ ᱯᱚᱨᱤᱥᱠᱟᱨ ᱠᱚ ᱢᱮᱱ ᱠᱟᱜ ᱠᱚᱣᱟ, ᱟᱯᱮ ᱫᱚ ᱡᱮᱦᱮᱛᱩ ᱥᱟᱨᱱᱟ ᱨᱮᱯᱮ ᱪᱟᱞᱟᱣ ᱠᱟᱱᱟ, ᱟᱞᱮ ᱚᱲᱟᱜ ᱵᱚᱞᱚ ᱵᱟᱯᱮ ᱧᱟᱢᱟ, ᱦᱤᱡᱩᱜ ᱵᱟᱯᱮ ᱧᱟᱢᱟ, ᱟᱯᱮ ᱫᱚ ᱢᱟᱱᱟ ᱜᱮᱭᱟ᱾ ᱛᱚ ᱩᱱᱠᱩᱣᱟᱜ ᱚᱲᱟᱜ ᱨᱮᱜᱮ ᱯᱩᱨᱟᱹ ᱦᱤᱱᱫᱩ ᱫᱷᱚᱨᱚᱢ ᱨᱮᱱ ᱢᱟᱢᱞᱮ ᱦᱤᱡᱩᱜ ᱠᱟᱱᱟ, ᱵᱚᱸᱜᱟᱭᱮᱫᱟᱭ, ᱛᱟᱦᱞᱮ ᱪᱮᱫᱟᱜ ᱚᱱᱟ ᱵᱟᱠᱚ ᱵᱚᱱᱫᱚ ᱫᱟᱲᱮᱭᱟᱜ ᱠᱟᱱᱟ? ᱢᱟᱱᱮ ᱦᱤᱱᱫᱩ ᱢᱮ ᱴᱷᱤᱠ ᱜᱮᱭᱟ, ᱠᱷᱨᱤᱥᱴᱟᱱᱚᱜ ᱢᱮ ᱴᱷᱤᱠ ᱜᱮᱭᱟ, ᱢᱩᱥᱚᱞᱢᱟᱱᱚᱜ ᱢᱮ ᱴᱷᱤᱠ ᱜᱮᱭᱟ, ᱥᱟᱨᱱᱟ ᱞᱮᱱᱠᱷᱟᱱ ᱜᱮ ᱫᱳᱥ᱾ ᱵᱟᱵᱟ, ᱵᱟᱵᱟ᱾ ᱛᱟᱦᱞᱮ ᱱᱚᱣᱟ ᱜᱮᱛᱚ ᱱᱤᱛᱤ ᱧᱮᱞᱚᱜ ᱠᱟᱱᱟ᱾ ᱢᱟᱱᱮ ᱦᱟᱹᱲᱩ ᱡᱷᱟᱱᱰᱟᱢ ᱵᱤᱫᱟ, ᱟᱹᱰᱤ ᱵᱷᱟᱹᱜᱤ᱾ ᱥᱚᱨᱚᱥᱚᱛᱤᱢ ᱵᱚᱸᱜᱟᱭᱟ, ᱟᱹᱰᱤ ᱵᱷᱟᱹᱜᱤ᱾ ᱠᱟᱹᱞᱤ ᱯᱩᱡᱟᱹ ᱨᱮᱢ ᱢᱟᱱᱥᱤᱠᱟ, ᱟᱹᱰᱤ ᱵᱷᱟᱹᱜᱤ᱾ ᱫᱩᱨᱜᱟᱹ ᱯᱩᱡᱟᱹ ᱧᱮᱞᱮᱢ ᱪᱟᱞᱟᱜᱼᱟ, ᱚᱱᱟ ᱠᱚᱨᱮ ᱜᱚᱴᱟ ᱫᱟᱸᱥᱟᱭᱮᱢ ᱮᱱᱮᱡᱼᱟ, ᱚᱱᱟ ᱫᱩᱨᱜᱟᱹ ᱢᱮᱞᱟ, ᱫᱩᱨᱜᱟᱹ ᱢᱮᱞᱟ ᱛᱮ ᱟᱹᱰᱤ ᱵᱷᱟᱹᱜᱤ᱾ ᱛᱚᱵᱮ ᱥᱟᱨᱱᱟᱢ ᱠᱚᱨᱟᱣ ᱞᱮᱠᱷᱟᱡ ᱵᱟᱹᱲᱤᱡ᱾ ᱵᱟᱵᱟ᱾ ᱡᱚᱦᱟᱨ ᱜᱮ ᱥᱟᱱᱟᱢ ᱠᱚ, ᱤᱧ ᱜᱮ ᱦᱮᱢᱚᱱᱛᱚ ᱴᱩᱰᱩ ᱟᱨ ᱟᱯᱮ ᱯᱮ ᱧᱮᱞ ᱮᱫᱟ ᱥᱟᱶᱛᱟ ᱥᱟᱸᱫᱮᱥ ᱤᱭᱩᱴᱩᱵᱽ ᱪᱮᱱᱮᱞ᱾ ᱟᱹᱫᱤᱵᱟᱹᱥᱤ ᱥᱮᱸᱜᱮᱞ ᱚᱵᱷᱤᱡᱟᱱᱟᱜ ᱥᱟᱹᱦᱤ ᱡᱩᱦᱤ ᱛᱮ ᱯᱩᱨᱩᱞᱤᱭᱟᱹ ᱡᱮᱞᱟ ᱠᱚᱢᱤᱴᱤ ᱯᱟᱦᱴᱟ ᱠᱷᱚᱱ ᱢᱤᱫ ᱡᱟᱢᱮᱞᱟᱭ ᱠᱚ ᱠᱚᱨᱟᱣ ᱠᱮᱫᱟ᱾ ᱱᱚᱣᱟ ᱫᱚ ᱛᱟᱦᱮᱸ ᱠᱟᱱᱟ ᱯᱩᱨᱩᱞᱤᱭᱟᱹ ᱡᱮᱞᱟ ᱨᱮᱱᱟᱜ ᱟᱲᱥᱟ ᱵᱞᱚᱠ ᱨᱮ ᱢᱮᱱᱟᱜ ᱠᱚᱞᱟᱵᱚᱱᱤ ᱟᱹᱛᱩ ᱤᱫᱤ ᱠᱟᱛᱮ᱾ ᱥᱟᱛ ᱫᱚᱯᱷᱟ ᱫᱟᱹᱵᱤ ᱥᱟᱠᱟᱢ ᱠᱚ ᱮᱢ ᱠᱮᱫᱟ ᱯᱩᱨᱩᱞᱤᱭᱟᱹ ᱡᱮᱞᱟ ᱯᱩᱞᱤᱥ ᱥᱩᱯᱟᱨ ᱥᱟᱶᱛᱮ ᱯᱩᱨᱩᱞᱤᱭᱟᱹ ᱡᱮᱞᱟ ᱥᱟᱥᱚᱠ ᱴᱷᱮᱱ᱾ ᱱᱚᱣᱟ ᱤᱫᱤ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱚᱵᱷᱟᱯᱚᱛᱤ ᱜᱚᱢᱠᱮ ᱢᱟᱱᱚᱛᱟᱱ ᱥᱚᱱᱚᱛ ᱠᱩᱢᱟᱨ ᱵᱮᱥᱨᱟ ᱪᱮᱫ ᱮ ᱞᱟᱹᱭ ᱠᱮᱫᱟ, ᱱᱚᱣᱟ ᱜᱮ ᱠᱟᱹᱴᱤᱡ ᱵᱚᱱ ᱟᱸᱡᱚᱢ ᱞᱮᱜᱮ᱾ আজকে আমাদের বিশেষ দাবি, সামাজিক দাবি, মানে আমাদের এই পুরুলিয়া জেলারই আরসা গ্রামে, কলাবনী গ্রাম, আরসা থানার কলাবনী গ্রামে দীর্ঘদিন ধরে মাঝি পারগানা স্বশাসনের নাম করে এদেরকে শোষণ উৎপীড়ন করা হচ্ছে। মানে 12টি পরিবার আছে, জিতেন্দ্র মুর্মুর সাথে 12টি পরিবার একসাথে। এদেরকে মানে ধর্মের নাম করে কিংবা মানে ধর্মের বিভেদ করে এদেরকে, এই পরিবারগুলোকে অন্যায়ভাবে এদেরকে গ্রাম বহিষ্কার করছে এবং রাস্তাতে চলাফেরা করতে দিচ্ছে না। এটা হচ্ছে গ্রামের, ওই কলাবনী গ্রামের যে মাঝি, হ্যাঁ, ওরাও আদিবাসী সম্প্রদায়ের মানুষজন এবং এরাও আদিবাসী সম্প্রদায়ের মানুষজন। কিন্তু আমরা চাইছি যে এটার আশু সমাধান যাতে আমাদের ডিএম স্যার, এসপি স্যার যেহেতু আছেন এখানে সর্বোচ্চ প্রশাসনিক, আমরা চাইছি যে অবিলম্বে এদের আশু সমাধান হোক এবং শান্তি এবং সুরক্ষা ঠিকঠাক করে চলুক। হ্যাঁ, এই দাবি দাওয়া নিয়ে আজকে এই কেন্দ্র করেই আমরা আজকে ছোট্ট আকারে আজকে এই ডেপুটেশন আমরা গ্রহণ করেছি। ᱟᱨ ᱢᱟᱱᱚᱛᱟᱱ ᱥᱟᱶᱛᱟ ᱥᱚᱢᱟᱡᱽ ᱨᱮᱱ ᱧᱩᱛᱩᱢᱟᱱ ᱡᱟᱦᱟᱸᱭ ᱵᱚᱱ ᱧᱮᱞ ᱟᱹᱜᱩ ᱟᱠᱟᱫᱮᱭᱟ, ᱫᱤᱥᱚᱢ ᱯᱟᱨᱜᱟᱱᱟ, ᱱᱟᱡᱽᱡᱚ ᱯᱨᱚᱛᱤᱵᱟᱫᱤ ᱞᱚᱲᱟᱠᱩ ᱱᱮᱛᱟ ᱢᱟᱱᱚᱛᱟᱱ ᱵᱚᱫᱽᱫᱚᱱᱟᱛᱷ ᱦᱟᱸᱥᱫᱟ ᱜᱚᱢᱠᱮ ᱪᱮᱫ ᱮ ᱞᱟᱹᱭ ᱠᱮᱫᱟ ᱱᱚᱣᱟ ᱠᱚ ᱤᱫᱤ ᱠᱟᱛᱮ, ᱠᱟᱹᱴᱤᱡ ᱵᱚᱱ ᱟᱸᱡᱚᱢ ᱞᱮᱜᱮ᱾ আজকের যে বিষয় হচ্ছে মূলত কলাবনী গ্রামে, আমাদের গ্রামে একটা 16 আনা বলে আমাদের সেখানকার যিনি হেড মোড়ল থাকেন, উনি গ্রামকে পরিচালনা করেন। তো আমাদের সমাজে আমাদের পূর্বপুরুষরা ধর্মের কলাম কোড পায়নি, সেই ধর্মের কোড নিয়ে আমাদের আন্দোলন চলছে। একদিকে সারি ধর্মের আন্দোলন, অপরদিকে সারনা ধর্মের আন্দোলন। তো আমরা সারনা ধর্মের আন্দোলনকারী, তাই আমাদের সমর্থক 11টি পরিবার, তারা আজ এই সারনা ধর্ম করায় তাদেরকে মোটামুটি সামাজিক বহিষ্কারের মতো পরিস্থিতিতে রাখা হয়েছে। তাদেরকে এমনভাবে নির্যাতন করা হচ্ছে, যেহেতু তোমরা সারনা ধর্ম করো, তোমরা এখন আমাদের এই জাহের থান, গড় থানে আর অংশগ্রহণ করতে পারবে না, ব্যবহার করতে পারবে না। এই যে দাবি, এই করার কারণ হচ্ছে আমরা আদিবাসী মানুষ, প্রাকৃতিক পূজারী, সারনা ধর্মাবলম্বী মানুষও সেই মারাং বুরু, জাহের আয়ু, জাহের থান, গড় থান, আর সারি ধর্মের মানুষজনও জাহের থান, গড় থান, মারাং বুরু, জাহের আয়ু। মানে আজ আমরা দেখছি যেমন খ্রিস্টানদের দুটো আছে, ক্যাথলিক এবং প্রোটেস্ট্যান্ট, মুসলিমদের শিয়া এবং সুন্নি। তো আমাদের আজকেও এইরকম একটা পরিস্থিতি দেখা দিয়েছে। কিন্তু আমরা আদিবাসী বিরোধী নই, আমাদের গ্রামের মোড়ল বিরোধী নই। এই যে এরা যা শুরু করেছে ধর্মের নামে, এমন একটা অত্যাচার, ওটাকে একটা জাতি দাঙ্গায় সৃষ্টি করেছে। তার মানে ওরা বলছে, আমরা ওখানে 200 পরিবারের মতো মানুষ আছে, 200টি পরিবার গ্রামে, 12টি পরিবার সংখ্যা লঘিষ্ঠ হয়ে গেছে, সংখ্যায় কম হয়ে গেছে। তাই বাকি পরিবার তাদের উপরে চাপ দিয়ে এমন ঘোষণা করে দিয়েছে যে তোমরা সারি ধর্মের জমির উপর চলতে পারবে না। একটা গ্রামে সবাই একই ধর্মেই ছিল, একই পুজোস্থল ছিল, কিন্তু ধর্মের কোডের জন্য আন্দোলনের কারণে আজ তাদেরকে একটা গ্রামে একটা জমির পর আরেকজনের জমি, তো এদের জমি ওদের জমির মাঝে আছে, তাই তাদেরকে ধান কাটতে গিয়ে জমি থেকে পুলিশ প্রশাসন দিয়ে তুলে এনেছে এবং পুলিশ সেখানে আমাদের আরসা থানার ওসি পরিষ্কার বলে দিয়েছেন যে তোমরা ওই জমিতে, এদের জমিতে পা দিয়ে যেতে পারবে না, তোমাদের টোটালি ওদের জমি ব্যবহার বন্ধ করতে হবে। এই যে ভারতবর্ষের বুকে এত বড় একটা অত্যাচার, অমানবিক অত্যাচার, এটা চলতে পারে না। আমরা দেখছি একই গ্রামে হিন্দু আছে, মুসলমান আছে, শিখ আছে, বৌদ্ধ, জৈন আছে, অনেক জাতির বসবাস আমাদের এই ভারতবর্ষ ধর্মনিরপেক্ষ রাষ্ট্র। ᱱᱚᱣᱟ ᱡᱟᱦᱟᱸ ᱫᱷᱚᱨᱱᱟ ᱯᱨᱚᱫᱚᱨᱥᱚᱱ ᱥᱮ ᱰᱤᱮᱢ ᱰᱮᱯᱩᱴᱮᱥᱚᱱ ᱪᱟᱞᱟᱜ ᱠᱟᱱᱟ, ᱱᱚᱣᱟ ᱨᱮᱱᱟᱜ ᱫᱚ ᱢᱤᱫᱴᱟᱝ ᱜᱮ ᱩᱫᱽᱫᱮᱥᱥᱚ ᱠᱟᱱᱟ, ᱚᱱᱟ ᱫᱚ ᱯᱩᱨᱩᱞᱤᱭᱟᱹ ᱡᱮᱞᱟ ᱨᱮᱱᱟᱜ ᱟᱨᱥᱟ ᱠᱚᱞᱟᱵᱚᱱᱤ ᱟᱛᱳ ᱨᱮ 12ᱴᱤ ᱯᱚᱨᱤᱵᱟᱨ, ᱡᱟᱦᱟᱸᱭ ᱫᱚ ᱩᱱᱠᱩ ᱨᱮᱱ ᱢᱤᱫᱴᱟᱝ ᱡᱤᱛᱮᱱᱫᱨᱚᱱᱟᱛᱷ ᱢᱩᱨᱢᱩ ᱥᱟᱶᱛᱮ ᱟᱨᱚ ᱯᱚᱨᱤᱵᱟᱨ ᱢᱮᱱᱟᱜ ᱠᱚᱣᱟ, ᱱᱩᱠᱩ ᱠᱚ ᱥᱟᱨᱱᱟ ᱫᱷᱚᱨᱢᱚ ᱠᱚ ᱢᱟᱱᱟᱣ ᱵᱟᱛᱟᱣᱮᱫ ᱠᱷᱟᱹᱛᱤᱨ ᱛᱮ ᱩᱱᱠᱩᱣᱟᱜ ᱫᱷᱚᱨᱚᱢ ᱨᱮ ᱮᱴᱠᱮᱴᱚᱬᱮ ᱧᱮᱞᱚᱜ ᱠᱟᱱᱟ, ᱢᱤᱫ ᱥᱮᱫ ᱥᱟᱹᱨᱤ ᱟᱨ ᱢᱤᱫ ᱥᱮᱫ ᱥᱟᱨᱱᱟ᱾ ᱛᱚ ᱚᱱᱟᱨᱮ ᱵᱟᱹᱠᱤ ᱠᱚᱫᱚ ᱠᱚ ᱢᱮᱱᱫᱟ ᱥᱟᱹᱨᱤ ᱫᱷᱚᱨᱚᱢ ᱨᱮᱜᱮ ᱡᱚᱛᱚ ᱦᱤᱡᱩᱜ ᱯᱮ, ᱢᱤᱫ ᱛᱮᱵᱚᱱ ᱛᱟᱦᱮᱱᱟ᱾ ᱱᱩᱠᱩ ᱠᱚ ᱢᱮᱱᱫᱟ ᱵᱟᱝ, ᱥᱟᱹᱨᱤ ᱫᱷᱚᱨᱢᱚ ᱨᱮ ᱛᱮᱦᱮᱧ ᱟᱹᱰᱤ ᱞᱮᱠᱟᱱᱟᱜ ᱱᱚᱝᱠᱟᱱᱟᱜ ᱠᱟᱛᱷᱟ ᱢᱮᱱᱟᱜᱼᱟ, ᱡᱟᱦᱟᱸ ᱨᱮᱫᱚ ᱠᱚ ᱢᱮᱱᱫᱟ ᱡᱟᱱᱟᱢ ᱨᱮᱦᱚᱸ ᱦᱟᱺᱰᱤ, ᱜᱩᱡᱩᱜ ᱨᱮᱦᱚᱸ ᱦᱟᱺᱰᱤ᱾ ᱛᱚ ᱚᱱᱟ ᱞᱮᱠᱟᱛᱮ ᱚᱸᱰᱮ ᱫᱚ ᱰᱟᱸᱰᱚᱢ ᱢᱮᱱᱟᱜᱼᱟ, ᱯᱟᱲ ᱯᱨᱚᱛᱷᱟ ᱢᱮᱱᱟᱜᱼᱟ᱾ ᱛᱚ ᱱᱩᱠᱩ ᱠᱚ ᱢᱮᱱᱫᱟ ᱵᱟᱝ, ᱥᱟᱨᱱᱟ ᱫᱷᱚᱨᱚᱢ ᱨᱮᱱᱟᱜ ᱫᱚ ᱱᱚᱣᱟ ᱠᱟᱱᱟ ᱡᱮ ᱟᱞᱮ ᱫᱚ ᱰᱟᱹᱱ ᱰᱟᱸᱰᱚᱢ, ᱯᱟᱲ ᱥᱮ ᱵᱟᱨᱚᱱ, ᱚᱱᱟ ᱥᱟᱶᱛᱮ ᱱᱤᱥᱟᱹ ᱦᱤᱥᱟᱹ ᱟᱹᱫᱤᱵᱟᱹᱥᱤ ᱢᱤᱫ ᱡᱩᱢᱤᱫ ᱨᱮᱵᱚᱱ ᱛᱟᱦᱮᱱᱟ, ᱟᱵᱚᱣᱟᱜ ᱦᱚᱠ ᱟᱹᱭᱫᱟᱹᱨ ᱵᱚᱱ ᱨᱮᱡ ᱦᱟᱛᱟᱣᱟ᱾ ᱟᱵᱚᱣᱟᱜ ᱠᱚᱞᱟᱢ ᱠᱳᱰ ᱵᱟᱹᱱᱩᱜᱼᱟ, ᱟᱵᱚᱣᱟᱜ ᱠᱳᱰ ᱞᱟᱹᱜᱤᱫ ᱛᱮ ᱥᱟᱨᱱᱟ ᱫᱷᱚᱨᱚᱢ ᱧᱩᱛᱩᱢ ᱛᱮ ᱞᱟᱹᱲᱦᱟᱹᱭ ᱦᱩᱭᱩᱜ ᱠᱟᱱᱟ᱾ ᱛᱚ ᱚᱱᱟᱛᱮ ᱟᱞᱮ ᱫᱚᱞᱮ ᱢᱮᱱᱫᱟ ᱥᱟᱹᱨᱤ ᱢᱮᱱᱟᱜᱼᱟ ᱴᱷᱤᱠ ᱜᱮᱭᱟ, ᱥᱟᱨᱱᱟ ᱦᱚᱸ ᱢᱮᱱᱟᱜᱼᱟ ᱴᱷᱤᱠ ᱜᱮᱭᱟ, ᱡᱮᱦᱮᱛᱩ ᱚᱠᱚᱭᱟᱜ ᱜᱮ ᱠᱳᱰ ᱵᱟᱹᱱᱩᱜᱼᱟ᱾ 2011 ᱥᱟᱞ ᱨᱮᱱᱟᱜ ᱡᱚᱱᱚᱜᱚᱱᱚᱱᱟ ᱨᱮ ᱥᱟᱨᱱᱟ ᱫᱚ 50 ᱞᱟᱠᱷ ᱞᱮᱠᱟ ᱱᱚᱰᱮ ᱠᱚ ᱞᱮᱠᱷᱟ ᱟᱠᱟᱱᱟ᱾ ᱛᱚ ᱱᱤᱛ ᱚᱱᱟᱨᱮ ᱢᱮᱱ ᱦᱩᱭᱩᱜ ᱠᱟᱱᱟ ᱟᱵᱚ ᱠᱳᱰ ᱦᱟᱹᱥᱤᱞ ᱞᱟᱹᱜᱤᱫ ᱡᱮᱦᱮᱛᱩ 44 ᱞᱟᱠᱷ ᱟᱢᱟᱜ ᱪᱮᱱᱮᱞ ᱞᱟᱭᱤᱱ ᱠᱚᱫᱚ ᱯᱟᱴᱷᱟᱭ ᱱᱤᱵᱟ ᱠᱮ᱾ ᱡᱚᱭᱱᱚ ᱫᱷᱚᱨᱢᱚ ᱦᱚᱲ ᱱᱩᱠᱩ ᱠᱚ ᱠᱚ ᱧᱟᱢ ᱠᱟᱫᱟ, ᱛᱟᱦᱞᱮ 50 ᱞᱟᱠᱷ ᱥᱟᱨᱱᱟ ᱪᱮᱫᱟᱜ ᱵᱟᱠᱚ ᱧᱟᱢᱟ? ᱚᱱᱟ ᱦᱚᱛᱮᱡ ᱛᱮ ᱵᱷᱟᱨᱚᱛ ᱡᱟᱠᱟᱛ ᱨᱮ ᱥᱟᱨᱱᱟ ᱫᱷᱚᱨᱢᱚ ᱨᱮᱱᱟᱜ ᱯᱩᱨᱟᱹ ᱟᱱᱫᱳᱞᱚᱱ ᱪᱟᱞᱟᱜ ᱠᱟᱱᱟ᱾ ᱚᱱᱟ ᱞᱮᱠᱟᱛᱮ ᱱᱩᱠᱩ ᱦᱚᱸᱠᱚ ᱜᱚᱲᱚ ᱟᱠᱟᱱᱟ ᱡᱮ ᱱᱤᱛ ᱚᱞ ᱯᱟᱲᱦᱟᱣ ᱨᱮ ᱠᱳᱰ ᱵᱟᱝᱛᱮ ᱟᱵᱚᱨᱮᱱ ᱟᱹᱰᱤᱜᱟᱱ ᱱᱤᱛᱚᱜ ᱯᱩᱨᱟᱹ ᱠᱚᱢᱯᱤᱭᱩᱴᱟᱨ ᱨᱮ ᱡᱚᱠᱷᱚᱱ ᱜᱮ ᱯᱷᱚᱨᱢ ᱯᱷᱤᱞᱟᱯ ᱦᱩᱭᱩᱜ ᱠᱟᱱᱟ, ᱚᱱᱟᱨᱮ ᱫᱷᱚᱨᱚᱢ ᱠᱳᱰ ᱵᱟᱹᱱᱩᱜ ᱠᱷᱟᱱ ᱥᱴᱟᱭᱯᱮᱱᱰ ᱦᱩᱭᱩᱜ, ᱟᱨᱚ ᱵᱤᱵᱷᱤᱱᱱᱚ ᱨᱚᱠᱚᱢᱟᱜ ᱥᱠᱚᱞᱟᱨᱥᱤᱯ ᱦᱩᱭᱩᱜ, ᱱᱚᱣᱟ ᱠᱚᱨᱮ ᱚᱱᱟ ᱵᱟᱭ ᱠᱚᱢᱯᱞᱤᱴᱚᱜ ᱠᱟᱱᱟ᱾ ᱚᱱᱟ ᱞᱮᱠᱟᱛᱮ ᱱᱤᱛ ᱫᱷᱚᱨᱚᱢ ᱠᱳᱰ ᱞᱟᱹᱠᱛᱤ ᱠᱟᱱᱟ᱾ ᱛᱚ ᱡᱟᱦᱟᱸ ᱥᱮᱫ 50 ᱞᱟᱠᱷ ᱢᱮᱱᱟᱜ ᱠᱚᱣᱟ, ᱞᱟᱜᱮ ᱢᱤᱫᱴᱟᱝ ᱠᱳᱰ ᱫᱚᱨᱠᱟᱨ ᱛᱟᱵᱚᱱ᱾ ᱠᱟᱨᱚᱱ ᱥᱟᱹᱨᱤ ᱨᱮᱦᱚᱸᱭ ᱦᱤᱨᱞᱟᱹ ᱢᱟᱱᱮ ᱢᱟᱨᱟᱝ ᱵᱩᱨᱩ, ᱡᱟᱦᱮᱨ ᱟᱭᱳ, ᱜᱚᱴ ᱛᱷᱟᱱ, ᱡᱟᱦᱮᱨ ᱛᱷᱟᱱ, ᱢᱟᱹᱡᱷᱤ ᱛᱷᱟᱱ, ᱟᱨ ᱥᱟᱨᱱᱟᱭᱤᱡ ᱦᱚᱸ ᱡᱟᱦᱮᱨ ᱛᱷᱟᱱ, ᱢᱟᱹᱡᱷᱤ ᱛᱷᱟᱱ, ᱜᱚᱴ ᱛᱷᱟᱱ᱾ ᱛᱟᱦᱞᱮ ᱟᱵᱚᱣᱟᱜ ᱵᱚᱸᱜᱟ ᱵᱩᱨᱩ ᱦᱚᱸ ᱢᱤᱫ ᱜᱮᱭᱟ᱾ ᱟᱵᱚ ᱡᱚᱛᱚ ᱦᱚᱲ ᱜᱮ ᱮᱥᱴᱤ ᱠᱟᱱᱟ ᱵᱚ, ᱡᱚᱛᱚ ᱦᱚᱲ ᱜᱮ ᱟᱹᱫᱤᱵᱟᱹᱥᱤ ᱠᱟᱱᱟ ᱵᱚ, ᱡᱚᱛᱚ ᱜᱮ ᱯᱤᱞᱪᱩ ᱵᱚᱝᱥᱚ ᱟᱵᱚ ᱥᱟᱱᱛᱟᱲ ᱫᱚ᱾ ᱛᱚ ᱛᱤᱦᱤᱧ ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ, ᱚᱸᱰᱮ ᱦᱚᱸ ᱥᱟᱨᱱᱟ ᱫᱷᱚᱨᱢᱚ ᱢᱮᱱᱟᱜ ᱠᱚᱣᱟ᱾ ᱛᱚ ᱚᱸᱰᱮᱱ ᱠᱚ ᱡᱩᱫᱤ ᱛᱤᱦᱤᱧ ᱜᱚᱴᱟ ᱠᱚ ᱢᱟᱱᱟᱣ ᱮᱫᱟ, ᱩᱱᱠᱩ ᱫᱚ ᱚᱠᱚᱭ ᱦᱚᱸ ᱵᱟᱠᱚ ᱵᱟᱨᱚᱱᱮᱫ ᱠᱚᱣᱟ᱾ ᱛᱚ ᱱᱩᱠᱩ 12 ᱯᱚᱨᱤᱵᱟᱨ ᱨᱮ ᱱᱚᱝᱠᱟᱱ ᱟᱨᱳᱯ ᱪᱮᱫᱟᱜ ᱞᱟᱜᱟᱜᱼᱟ? ᱛᱤᱦᱤᱧ ᱠᱚᱞᱟᱵᱚᱱᱤ ᱟᱛᱳ ᱨᱮᱜᱮ ᱧᱮᱞᱚᱜ ᱠᱟᱱᱟ, ᱚᱸᱰᱮ ᱦᱤᱱᱫᱩ ᱠᱚ ᱥᱚᱨᱚᱥᱚᱛᱤ ᱯᱩᱡᱟᱹᱭᱮᱫᱟ, ᱦᱤᱱᱫᱩᱣᱟᱜ ᱠᱟᱞᱪᱟᱨ ᱪᱟᱞᱟᱜ ᱠᱟᱱᱟ, ᱦᱟᱹᱲᱩ ᱡᱷᱟᱱᱰᱟ ᱵᱤᱫ ᱢᱮᱱᱟᱜᱼᱟ, ᱚᱱᱟ ᱠᱚ ᱪᱟᱞᱟᱜ ᱠᱟᱱᱟ᱾ ᱛᱚ ᱱᱩᱠᱩ ᱫᱚ ᱥᱟᱨᱱᱟ ᱫᱷᱚᱨᱢᱚ ᱠᱚ ᱵᱟᱛᱟᱣᱮᱫ ᱛᱮ ᱱᱩᱠᱩ ᱪᱮᱛᱟᱱ ᱨᱮ ᱚᱱᱠᱟ ᱟᱯᱟᱨᱛᱷᱟᱭᱤᱰ ᱢᱟᱱᱮ ᱵᱳᱭᱥᱚᱢᱢᱚᱢᱩᱞᱚᱠ ᱟᱪᱚᱨᱚᱱ ᱪᱮᱫᱟᱜ ᱦᱩᱭᱩᱜ ᱠᱟᱱᱟ? ᱡᱩᱫᱤ ᱚᱠᱚᱭ ᱦᱚᱸ ᱮᱴᱟᱜ ᱫᱷᱚᱨᱚᱢ ᱵᱟᱠᱚ ᱯᱟᱞᱟᱱ ᱠᱮᱭᱟ, ᱮᱴᱟᱜ ᱵᱚᱸᱜᱟ ᱵᱩᱨᱩ ᱵᱟᱭ ᱦᱩᱭ ᱠᱚᱜᱼᱟ, ᱛᱟᱦᱞᱮ ᱱᱤᱭᱟᱹ ᱦᱩᱭ ᱞᱟᱹᱠᱛᱤ ᱠᱟᱱᱟ᱾ ᱟᱨᱦᱚᱸ ᱱᱚᱣᱟ ᱵᱷᱟᱨᱚᱛ ᱡᱟᱠᱟᱛ ᱨᱮ ᱟᱹᱰᱤ ᱜᱟᱱ ᱥᱟᱹᱨᱤ ᱫᱷᱚᱨᱚᱢ ᱨᱮᱱ ᱦᱚᱲ ᱢᱮᱱᱟᱜ ᱠᱚᱣᱟ, ᱛᱚ ᱱᱩᱠᱩ ᱫᱚ ᱥᱟᱨᱱᱟ ᱫᱷᱚᱨᱚᱢ ᱪᱮᱛᱟᱱ ᱱᱚᱝᱠᱟ ᱵᱟᱠᱚ ᱟᱪᱚᱨᱚᱱ ᱮᱫᱟ, ᱠᱚᱞᱟᱵᱚᱱᱤ ᱨᱮᱜᱮ ᱱᱚᱝᱠᱟ ᱟᱪᱚᱨᱚᱱ ᱧᱮᱞᱚᱜ ᱠᱟᱱᱟ᱾ ᱚᱱᱟᱛᱮ ᱟᱞᱮᱭᱟᱜ ᱢᱮᱱ ᱡᱮ ᱫᱷᱚᱨᱚᱢ ᱡᱩᱫᱤ ᱥᱟᱹᱨᱤᱜᱮ ᱥᱟᱹᱨᱤ ᱫᱷᱚᱨᱚᱢ ᱨᱮ ᱱᱚᱝᱠᱟᱱ ᱱᱤᱛᱤ ᱛᱟᱦᱮᱸ ᱠᱚᱜᱼᱟ, ᱩᱱᱠᱩ ᱫᱚ ᱥᱟᱹᱨᱤ ᱫᱷᱚᱨᱚᱢᱟᱜ ᱡᱟᱭᱜᱟ ᱫᱚ ᱥᱟᱨᱱᱟ ᱫᱷᱚᱨᱚᱢ ᱥᱮ ᱮᱴᱟᱜ ᱫᱷᱚᱨᱚᱢ ᱵᱟᱠᱚ ᱵᱚᱞᱚ ᱫᱟᱲᱮᱭᱟᱜᱼᱟ᱾ ᱪᱟᱞᱟᱣ ᱞᱮᱱᱠᱷᱟᱱ ᱵᱟᱹᱲᱤᱡᱚᱜᱼᱟ ᱥᱮ ᱵᱟᱹᱲᱤᱡᱚᱜ ᱠᱟᱱᱟ᱾ ᱛᱟᱦᱞᱮ ᱯᱩᱨᱟᱹ ᱫᱷᱟᱹᱨᱛᱤ ᱡᱟᱠᱟᱛ ᱨᱮ ᱱᱚᱝᱠᱟ ᱫᱚ ᱩᱠᱩᱨ ᱧᱮᱞᱚᱜ ᱠᱟᱱᱟ? ᱩᱱᱠᱩ ᱫᱚ ᱩᱠᱩᱨ ᱠᱚ ᱵᱟᱲ ᱟᱠᱟᱫ ᱠᱚᱣᱟ? ᱩᱱᱠᱩ ᱫᱚ ᱦᱩᱲᱩ ᱤᱨ ᱥᱮ ᱚᱸᱰᱮ ᱛᱟᱦᱮᱸ ᱥᱮ ᱛᱟᱲᱟᱢ ᱵᱟᱲᱟ ᱪᱮᱫᱟᱜ ᱵᱟᱠᱚ ᱢᱟᱱᱟᱭᱮᱫ ᱠᱚᱣᱟ ᱵᱚᱭᱦᱟ? ᱛᱚ ᱚᱱᱟᱛᱮ ᱧᱮᱞᱚᱜ ᱠᱟᱱᱟ ᱱᱚᱰᱮ ᱡᱟᱦᱟᱸ ᱦᱩᱭᱩᱜ ᱠᱟᱱᱟ, ᱚᱱᱟ ᱴᱷᱤᱠ ᱵᱟᱭ ᱦᱩᱭᱩᱜ ᱠᱟᱱᱟ᱾ ᱛᱤᱦᱤᱧ ᱡᱩᱫᱤ ᱵᱚᱱ ᱧᱮᱞᱟ, ᱦᱟᱱᱟ ᱢᱟᱨᱟᱝ ᱵᱩᱨᱩ ᱯᱚᱨᱮᱥᱱᱟᱛᱷ, ᱚᱸᱰᱮ ᱠᱚ ᱞᱟᱹᱭᱫᱟ ᱥᱟᱨᱱᱟ ᱫᱷᱚᱨᱚᱢ᱾ ᱞᱩᱜᱩ ᱵᱩᱨᱩ ᱵᱚᱱ ᱧᱮᱞᱟ, ᱞᱩᱜᱩ ᱵᱩᱨᱩ ᱜᱷᱟᱱᱴᱟ ᱵᱟᱲᱤ, ᱟᱵᱚ ᱟᱹᱫᱤᱵᱟᱹᱥᱤ ᱠᱚᱣᱟᱜ ᱫᱷᱚᱨᱚᱢ ᱜᱟᱲ, ᱛᱚ ᱚᱸᱰᱮ ᱠᱚ ᱞᱟᱹᱭᱫᱟ ᱥᱟᱨᱱᱟ ᱫᱷᱚᱨᱚᱢ᱾ ᱛᱚ ᱚᱸᱰᱮ ᱠᱤ ᱵᱟᱠᱚ ᱪᱟᱞᱟᱜ ᱠᱟᱱᱟ ᱥᱟᱹᱨᱤ ᱫᱷᱚᱨᱚᱢ ᱨᱮᱱ ᱦᱚᱲ? ᱛᱚ ᱚᱱᱟ ᱡᱟᱦᱮᱨ ᱛᱷᱟᱱ ᱡᱟᱦᱟᱸ ᱛᱟᱦᱮᱸ ᱠᱟᱱᱟ, ᱱᱚᱣᱟ ᱥᱮᱫᱟᱭ ᱠᱷᱚᱱ ᱱᱩᱠᱩ ᱦᱚᱸᱠᱚ ᱛᱟᱦᱮᱸ ᱠᱟᱱᱟ, ᱩᱱᱠᱩ ᱦᱚᱸᱠᱚ ᱛᱟᱦᱮᱸ ᱠᱟᱱᱟ᱾ ᱥᱟᱹᱨᱤ ᱦᱚᱸ ᱠᱳᱰ ᱟᱹᱣᱨᱤ ᱵᱚᱱ ᱧᱟᱢᱟ, ᱥᱟᱨᱱᱟ ᱦᱚᱸ ᱟᱹᱣᱨᱤ ᱵᱚᱱ ᱧᱟᱢᱟ᱾ ᱛᱚ ᱞᱟᱹᱲᱦᱟᱹᱭ ᱫᱚ ᱪᱮᱫ ᱨᱮᱱᱟᱜ? ᱥᱟᱹᱨᱤᱜᱮ ᱡᱩᱫᱤ ᱟᱵᱚ ᱯᱟᱨᱢᱟᱱᱮᱱᱴ ᱟᱵᱚᱣᱟᱜ ᱨᱤᱡᱟᱨᱵᱷ ᱛᱟᱦᱮᱱᱟ, ᱠᱟᱨᱚᱱ ᱱᱩᱠᱩ ᱨᱮᱱ ᱵᱚᱝᱥᱚᱫᱷᱚᱨ ᱦᱚᱸ ᱚᱱᱟ ᱡᱟᱦᱮᱨ ᱨᱮᱱ ᱫᱚ ᱚᱫᱷᱤᱠᱟᱨᱤ ᱠᱟᱱᱟ ᱠᱚ, ᱟᱨ ᱩᱱᱠᱩ ᱨᱮᱱ ᱦᱚᱸ ᱚᱫᱷᱤᱠᱟᱨᱤ ᱠᱟᱱᱟ ᱠᱚ᱾ ᱩᱱᱠᱩ ᱡᱩᱫᱤ ᱠᱚ ᱧᱟᱢᱟ, ᱱᱩᱠᱩ ᱪᱮᱫᱟᱜ ᱵᱟᱠᱚ ᱧᱟᱢᱟ? ᱚᱠᱟᱴᱟᱜ ᱱᱚᱝᱠᱟᱱᱟᱜ ᱟᱵᱚᱣᱟᱜ ᱢᱟᱹᱡᱷᱤ ᱟᱹᱨᱤ ᱨᱮ ᱢᱮᱱᱟᱜᱼᱟ? ᱮᱴᱟᱜ ᱥᱟᱶᱛᱟ ᱨᱮ ᱱᱚᱝᱠᱟᱱᱟᱜ ᱵᱟᱹᱱᱩᱜᱼᱟ᱾ ᱡᱮᱦᱮᱛᱩ ᱦᱤᱱᱫᱩ ᱨᱮ ᱢᱮᱱᱟᱜ ᱠᱚᱣᱟ, ᱚᱠᱚᱭ ᱡᱚᱭ ᱜᱩᱨᱩ ᱠᱟᱱᱟᱭ, ᱚᱠᱚᱭ ᱫᱚ ᱨᱟᱢ ᱵᱟᱵᱟ ᱠᱟᱱᱟᱭ, ᱚᱠᱚᱭ ᱫᱚ ᱞᱳᱠᱱᱟᱛᱷ ᱵᱟᱵᱟ ᱠᱟᱱᱟᱭ, ᱡᱮᱛᱮ ᱜᱮ ᱦᱤᱱᱫᱩ ᱨᱮ ᱢᱮᱱᱟᱜ ᱠᱚᱣᱟ᱾ ᱵᱤᱦᱟᱨᱤ ᱦᱚᱸ ᱦᱤᱱᱫᱩ, ᱵᱟᱝᱜᱟᱞᱤ ᱦᱚᱸ ᱦᱤᱱᱫᱩ, ᱩᱲᱤᱭᱟ ᱦᱚᱸ ᱦᱤᱱᱫᱩ, ᱩᱱᱠᱩ ᱴᱷᱮᱡ ᱛᱚ ᱱᱚᱝᱠᱟ ᱵᱟᱭ ᱦᱩᱭᱩᱜ ᱠᱟᱱᱟ᱾ ᱛᱚ ᱟᱵᱚ ᱫᱚ ᱱᱚᱣᱟ ᱠᱚ ᱞᱟᱹᱭᱫᱟ, ᱟᱨ ᱥᱟᱨᱱᱟ ᱢᱟᱱᱮ ᱚᱱᱟ ᱫᱚ ᱢᱩᱸᱰᱟᱹ ᱫᱷᱚᱨᱚᱢ, ᱢᱩᱸᱰᱟᱹ ᱢᱮᱱᱟᱜ ᱠᱚᱣᱟ, ᱢᱩᱸᱰᱟᱹ ᱢᱮᱱᱟᱜ ᱠᱚᱣᱟ᱾ ᱛᱚ ᱚᱸᱰᱮ ᱡᱩᱫᱤ ᱢᱩᱸᱰᱟᱹ ᱢᱮᱱᱟᱜ ᱠᱚᱣᱟ, ᱛᱚ ᱟᱵᱚ ᱥᱚᱨᱚᱥᱚᱛᱤ ᱵᱚᱱ ᱟᱹᱜᱩᱭ ᱠᱟᱱᱟ ᱟᱨ ᱟᱛᱳ ᱨᱮᱵᱚ ᱵᱚᱸᱜᱟᱭᱮᱫᱟ, ᱥᱟᱹᱨᱤ ᱫᱷᱚᱨᱚᱢ ᱨᱮᱱ ᱩᱯᱲᱟᱹ ᱠᱚ ᱵᱚᱸᱜᱟᱭᱮᱫᱟ, ᱯᱩᱨᱟᱹ ᱥᱤᱵ ᱛᱷᱟᱱ ᱠᱟᱹᱞᱤ ᱛᱷᱟᱱ ᱠᱚ ᱪᱟᱞᱟᱜ ᱠᱟᱱᱟ, ᱛᱟᱦᱞᱮ ᱚᱸᱰᱮ ᱵᱟᱝ ᱵᱟᱹᱲᱤᱡᱚᱜ ᱠᱟᱱ ᱛᱟᱠᱚᱣᱟ? ᱯᱩᱨᱟᱹ ᱦᱟᱹᱲᱩ ᱡᱷᱟᱱᱰᱟ ᱠᱚ ᱵᱤᱫ ᱟᱠᱟᱫᱟ, ᱯᱩᱨᱟᱹ ᱠᱚ ᱢᱟᱹᱱᱥᱤᱠ ᱮᱫᱟ ᱢᱚᱱᱥᱟ ᱯᱩᱡᱟᱹ ᱠᱟᱹᱞᱤ ᱯᱩᱡᱟᱹ ᱨᱮ᱾ ᱛᱟᱦᱞᱮ ᱥᱟᱹᱨᱤ ᱫᱷᱚᱨᱚᱢ ᱨᱮᱱ ᱦᱚᱲ ᱱᱚᱣᱟ ᱛᱮᱠᱚ ᱞᱟᱦᱟ ᱛᱮᱠᱚ ᱵᱟᱹᱜᱤ ᱢᱟ, ᱵᱟᱹᱜᱤ ᱠᱟᱛᱮ ᱟᱠᱚ ᱥᱚᱛ ᱦᱚᱨ ᱛᱮᱠᱚ ᱛᱟᱲᱟᱢ ᱢᱟ, ᱟᱠᱚᱣᱟᱜ ᱢᱚᱨᱡᱟᱫᱟ ᱠᱚ ᱩᱫᱩᱜ ᱢᱟ, ᱛᱚᱠᱷᱚᱱᱤᱧ ᱢᱮᱱᱟ ᱦᱮᱸ, ᱟᱹᱰᱤ ᱵᱷᱟᱹᱜᱤ ᱠᱚ ᱠᱟᱹᱢᱤᱭᱮᱫᱟ᱾ ᱟᱨ ᱵᱟᱠᱷᱟᱱ ᱱᱩᱠᱩ ᱫᱚ 12ᱴᱤ ᱚᱲᱟᱜ ᱢᱮᱱᱟᱜ ᱠᱚᱛᱮ ᱱᱩᱠᱩ ᱪᱮᱛᱟᱱ ᱨᱮ ᱡᱳᱨ ᱡᱩᱞᱩᱢ ᱚᱛᱛᱟᱪᱟᱨ, ᱱᱚᱣᱟ ᱫᱚ ᱴᱷᱤᱠ ᱵᱟᱝ ᱠᱟᱱᱟ᱾ ᱚᱱᱟ ᱞᱮᱠᱟᱛᱮ ᱱᱚᱝᱠᱟ ᱦᱩᱭ ᱞᱟᱹᱠᱛᱤ ᱵᱟᱝ ᱠᱟᱱᱟ᱾ ᱠᱟᱨᱚᱱ ᱠᱚᱞᱟᱵᱩᱱᱤ ᱢᱚᱛᱚ ᱨᱮ ᱱᱚᱝᱠᱟ ᱪᱟᱹᱞᱩ ᱠᱟᱛᱮ ᱠᱚᱞᱟᱵᱩᱱᱤ ᱨᱮ ᱚᱱᱟ ᱥᱟᱹᱨᱤ ᱫᱷᱚᱨᱚᱢ ᱨᱮᱱᱟᱜ ᱡᱟᱭᱜᱟ ᱢᱮᱱᱟᱜᱼᱟ᱾ ᱮᱴᱟᱜ ᱥᱮᱫ ᱠᱚ ᱪᱟᱞᱟᱣ ᱞᱮᱱᱠᱷᱟᱱ ᱦᱤᱱᱫᱩ ᱫᱷᱚᱨᱚᱢ ᱨᱮ ᱪᱟᱞᱟᱜ ᱦᱩᱭᱩᱜ ᱛᱟᱠᱚᱣᱟ, ᱢᱩᱥᱚᱞᱢᱟᱱ ᱫᱷᱚᱨᱚᱢᱟᱜ ᱡᱟᱭᱜᱟ ᱨᱮ ᱪᱟᱞᱟᱜ ᱦᱩᱭᱩᱜ ᱛᱟᱠᱚᱣᱟ, ᱥᱟᱨᱱᱟ ᱫᱷᱚᱨᱚᱢᱟᱜ ᱡᱟᱭᱜᱟ ᱨᱮᱦᱚᱸ ᱪᱟᱞᱟᱜ ᱦᱩᱭᱩᱜ ᱛᱟᱠᱚᱣᱟ᱾ ᱛᱟᱦᱞᱮ ᱱᱚᱜᱼᱚ ᱱᱚᱝᱠᱟᱱᱟᱜ ᱚᱱᱱᱟᱭ ᱡᱮᱫ, ᱚᱱᱱᱟᱭ ᱱᱚᱜᱼᱚ ᱱᱚᱝᱠᱟᱱᱟᱜ ᱢᱤᱫᱴᱟᱝ ᱱᱤᱛᱤ, ᱱᱤᱭᱟᱹ ᱫᱚ ᱵᱷᱟᱨᱚᱛ ᱵᱚᱨᱥᱚ ᱨᱮᱱᱟᱜ ᱥᱚᱝᱵᱤᱫᱷᱟᱱ ᱞᱮᱠᱟ ᱛᱮᱫᱚ ᱱᱚᱣᱟ ᱫᱚ ᱴᱷᱤᱠ ᱵᱟᱝ ᱠᱟᱱᱟ᱾ ᱱᱚᱣᱟ ᱛᱮᱫᱚ ᱡᱟᱛᱤᱭᱚ ᱥᱟᱱᱛᱤ, ᱡᱟᱛᱤᱭᱚ ᱳᱠᱠᱚ, ᱡᱟᱛᱤᱭᱚ ᱥᱚᱢᱯᱨᱤᱛᱤ, ᱱᱚᱣᱟ ᱫᱚ ᱵᱟᱭ ᱛᱟᱦᱮᱱᱟ᱾ ᱚᱱᱟ ᱞᱟᱹᱜᱤᱫ ᱛᱮ ᱤᱧᱤᱧ ᱢᱮᱱᱟ, ᱢᱤᱫᱴᱟᱝ ᱟᱛᱳ ᱨᱮᱱ ᱦᱚᱲ ᱢᱤᱫᱴᱟᱝ ᱟᱛᱳ ᱨᱮᱫᱚ ᱥᱟᱹᱫᱷᱤᱱ ᱛᱮ ᱵᱟᱭ ᱛᱟᱦᱮᱸ ᱫᱟᱲᱮᱭᱟᱜᱼᱟ᱾ ᱩᱱᱤ ᱫᱚ ᱚᱸᱰᱮ ᱟᱭᱟᱜ ᱡᱚᱢᱟᱜ ᱧᱩᱣᱟᱜ ᱨᱟᱱ ᱢᱩᱨᱜᱤᱱ ᱠᱟᱹᱢᱤ ᱠᱟᱹᱥᱱᱤ, ᱛᱮᱦᱮᱧ ᱠᱚᱞᱟᱵᱚᱱᱤ ᱨᱮᱱ ᱟᱹᱰᱤᱜᱟᱱ ᱱᱤᱛᱚᱜ ᱥᱤᱨᱠᱟᱹᱵᱟᱹᱫ, ᱟᱲᱥᱟ, ᱯᱩᱨᱩᱞᱤᱭᱟᱹ, ᱱᱩᱠᱩ ᱥᱟᱦᱟᱱ ᱥᱟᱠᱟᱢ ᱟᱹᱠᱷᱨᱤᱧ ᱠᱚ ᱪᱟᱞᱟᱜᱼᱟ, ᱱᱟᱞᱦᱟ ᱛᱩᱢᱟᱹᱞ ᱠᱚ ᱪᱟᱞᱟᱜᱼᱟ, ᱮᱴᱟᱜ ᱫᱤᱥᱚᱢ ᱦᱚᱸᱠᱚ ᱪᱟᱞᱟᱜ ᱠᱟᱱᱟ᱾ ᱛᱟᱦᱞᱮ ᱩᱱᱠᱩ ᱫᱚ ᱟᱠᱚᱣᱟᱜ ᱡᱟᱭᱜᱟ ᱨᱮᱠᱚ ᱠᱟᱹᱢᱤ ᱠᱟᱱᱟ᱾ ᱛᱚ ᱚᱸᱰᱮ ᱨᱮᱱ ᱡᱟᱦᱟᱸᱭ ᱠᱚ ᱢᱮᱱᱟᱜ ᱠᱚᱣᱟ, ᱪᱟᱪᱟᱞᱤᱭᱟᱹ ᱢᱟᱹᱡᱷᱤ ᱵᱟᱵᱟ, ᱱᱟᱭᱠᱮ ᱵᱟᱵᱟ, ᱟᱨᱚ ᱚᱸᱰᱮᱱ ᱡᱟᱦᱟᱸᱭ ᱜᱟᱹᱠᱷᱩᱲ ᱠᱚ ᱞᱮᱠᱷᱟᱜ ᱠᱟᱱᱟ, ᱱᱩᱠᱩ ᱡᱟᱦᱟᱸ ᱠᱟᱹᱱᱩᱱ ᱠᱚ ᱵᱮᱱᱟᱣ ᱠᱟᱫᱟ, ᱜᱟᱯᱟ ᱫᱤᱱ ᱱᱚᱝᱠᱟᱱ ᱯᱚᱨᱤᱥᱛᱷᱤᱛᱤ ᱵᱮᱱᱟᱜᱼᱟ, ᱩᱱᱠᱩ ᱨᱮᱱ ᱠᱚ ᱨᱩᱣᱟᱹ ᱠᱚ ᱦᱟᱹᱥᱩ ᱟᱠᱚ, ᱮᱱᱦᱤᱞᱳᱜ ᱥᱟᱨᱱᱟ ᱫᱷᱚᱨᱚᱢᱟᱜ ᱡᱟᱭᱜᱟ ᱨᱮ ᱪᱟᱞᱟᱜ ᱦᱩᱭᱩᱜ ᱛᱟᱠᱚᱣᱟ᱾ ᱛᱟᱦᱞᱮ ᱪᱮᱫ ᱠᱚ ᱪᱤᱠᱟᱹᱭᱟ? ᱪᱮᱫ ᱠᱚ ᱪᱤᱠᱟᱹᱭᱟ? ᱱᱩᱠᱩ ᱠᱚ ᱚᱱᱠᱟᱱᱟᱜ ᱜᱮᱨᱮᱱᱴᱤ ᱠᱚ ᱮᱢ ᱫᱟᱲᱮᱭᱟᱜᱼᱟ? ᱟᱞᱮ ᱮᱴᱟᱜ ᱦᱚᱲᱟᱜ ᱡᱟᱭᱜᱟ ᱵᱟᱞᱮ ᱞᱮᱵᱮᱫᱟ, ᱮᱴᱟᱜ ᱫᱷᱚᱨᱚᱢ ᱨᱮᱱᱟᱜ ᱡᱟᱭᱜᱟ ᱵᱟᱞᱮ ᱞᱮᱵᱮᱫᱟ᱾ ᱮᱢ ᱠᱮᱭᱟ ᱠᱚ? ᱡᱩᱫᱤ ᱠᱚ ᱮᱢ ᱫᱟᱲᱮᱭᱟᱜᱼᱟ, ᱛᱟᱦᱞᱮᱧ ᱢᱮᱱᱟ ᱵᱷᱟᱹᱜᱤ ᱠᱚ ᱠᱟᱹᱢᱤᱭᱮᱫᱟ᱾ ᱟᱨ ᱡᱩᱫᱤ ᱵᱟᱠᱚ ᱮᱢ ᱫᱟᱲᱮᱭᱟᱜᱼᱟ, ᱥᱟᱨᱱᱟ ᱫᱷᱚᱨᱚᱢ ᱨᱮᱱᱟᱜ ᱡᱟᱭᱜᱟ ᱠᱚ ᱞᱮᱵᱮᱫᱟ, ᱦᱤᱱᱫᱩ ᱫᱷᱚᱨᱢᱚ ᱨᱮᱱᱟᱜ ᱡᱟᱭᱜᱟ ᱠᱚ ᱵᱮᱵᱚᱦᱟᱨᱟ, ᱢᱩᱥᱞᱤᱢ ᱫᱷᱚᱨᱚᱢ ᱨᱮᱱᱟᱜ ᱡᱟᱭᱜᱟ ᱠᱚ ᱵᱮᱵᱚᱦᱟᱨᱟ, ᱛᱟᱦᱞᱮ ᱟᱠᱚᱣᱟᱜ ᱱᱚᱣᱟ ᱡᱮᱫ ᱫᱚ ᱥᱚᱝᱵᱤᱫᱷᱟᱱ ᱵᱤᱨᱳᱫᱷᱤ ᱠᱟᱱᱟ᱾ ᱠᱟᱨᱚᱱ ᱤᱧ ᱵᱮᱞᱟ ᱫᱚᱧ ᱵᱚᱞᱚᱜᱼᱟ, ᱤᱧ ᱵᱮᱞᱟ ᱫᱚᱧ ᱵᱮᱵᱚᱦᱟᱨᱟ, ᱟᱨ ᱦᱚᱲ ᱫᱚᱧ ᱢᱟᱱᱟ ᱠᱚᱣᱟ᱾ ᱱᱚᱣᱟ ᱛᱚ ᱵᱟᱭ ᱦᱩᱭ ᱫᱟᱲᱮᱭᱟᱜᱼᱟ᱾ ᱚᱫᱷᱤᱠᱟᱨ ᱥᱟᱛᱮ ᱠᱚᱨᱛᱚᱵᱵᱚ ᱦᱚᱸ ᱢᱮᱱᱟᱜᱼᱟ᱾ ᱟᱢ ᱪᱮᱫ ᱞᱮᱠᱟ ᱦᱚᱲᱟᱜ ᱮᱢ ᱵᱮᱵᱚᱦᱟᱨᱟ, ᱦᱚᱲ ᱦᱚᱸ ᱵᱮᱵᱚᱦᱟᱨ ᱦᱚᱪᱚ ᱠᱚ ᱦᱩᱭᱩᱜᱼᱟ᱾ ᱱᱚᱣᱟ ᱡᱟᱦᱟᱸ ᱱᱤᱛᱤ ᱪᱟᱹᱞᱩᱜ ᱠᱟᱱᱟ, ᱱᱚᱣᱟ ᱫᱚ ᱦᱤᱝᱥᱟ ᱱᱤᱛᱤ ᱪᱟᱞᱟᱜ ᱠᱟᱱᱟ᱾ ᱟᱨ ᱱᱚᱣᱟ ᱦᱤᱝᱥᱟᱹ ᱛᱮᱫᱚ ᱛᱤᱥ ᱦᱚᱸ ᱵᱟᱭ ᱡᱚᱭ ᱫᱟᱲᱮᱭᱟᱜᱼᱟ᱾ ᱠᱟᱨᱚᱱ ᱱᱩᱠᱩ ᱦᱚᱲ ᱠᱚ ᱞᱟᱜᱟ ᱠᱚᱣᱟ, ᱞᱟᱜᱟ ᱠᱚ ᱨᱮᱦᱚᱸ ᱠᱚ ᱱᱩᱠᱩ ᱦᱚᱲ ᱫᱚ ᱡᱟᱦᱟᱸ ᱨᱮ ᱵᱟᱝ ᱡᱟᱦᱟᱸ ᱨᱮᱠᱚ ᱡᱚᱢ ᱜᱮᱭᱟ᱾ ᱢᱮᱱᱠᱷᱟᱱ ᱱᱩᱠᱩ ᱦᱚᱲ ᱡᱟᱦᱟᱸ ᱫᱩᱠ ᱠᱚ ᱧᱟᱢ ᱮᱫᱟ, ᱱᱩᱠᱩ ᱦᱚᱲᱟᱜ ᱢᱚᱱᱮ ᱡᱤᱣᱤ ᱡᱟᱦᱟᱸ ᱞᱚᱜᱼᱟ, ᱱᱩᱠᱩ ᱦᱚᱲᱟᱜ ᱡᱟᱦᱟᱸ ᱥᱚᱢᱯᱚᱫ, ᱱᱚᱣᱟ ᱵᱮᱠᱟᱨᱚᱜᱼᱟ᱾ ᱛᱚ ᱱᱚᱣᱟ ᱨᱮᱱᱟᱜ ᱯᱟᱯ ᱚᱵᱚᱥᱥᱳᱭ ᱪᱟᱸᱫᱚ ᱵᱚᱸᱜᱟᱭ ᱧᱮᱞᱟ᱾ ᱠᱟᱨᱚᱱ ᱠᱚᱞᱟᱵᱚᱱᱤ ᱨᱮᱱ ᱦᱚᱲ ᱫᱚ ᱠᱚᱞᱟᱵᱚᱱᱤ ᱛᱮᱫᱚ ᱫᱤᱱ ᱵᱟᱭ ᱪᱟᱞᱟᱜ ᱛᱟᱠᱚᱣᱟ᱾ ᱦᱤᱱᱫᱩ, ᱢᱩᱥᱚᱞᱢᱟᱱ, ᱠᱷᱨᱤᱥᱴᱟᱱ, ᱵᱩᱫᱽᱫᱷᱚ, ᱡᱚᱭᱱᱚ, ᱱᱩᱠᱩ ᱠᱚ ᱜᱚᱲᱚ ᱟᱠᱚᱣᱟ, ᱱᱩᱠᱩᱣᱟᱜ ᱠᱟᱛᱷᱟ ᱠᱚ ᱩᱭᱦᱟᱹᱨ ᱵᱤᱪᱟᱹᱨᱟ᱾ ᱱᱚᱝᱠᱟ ᱠᱚ ᱡᱩᱫᱤ ᱪᱟᱞᱟᱜᱼᱟ, ᱚᱵᱚᱥᱥᱳᱭ ᱩᱱᱠᱩ ᱜᱚᱲᱚ ᱞᱟᱹᱜᱤᱫ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ, ᱥᱟᱨᱱᱟ ᱫᱷᱚᱨᱚᱢ ᱯᱟᱦᱴᱟ ᱥᱮᱱ ᱠᱷᱚᱱ ᱛᱤᱦᱤᱧ ᱟᱞᱮ ᱯᱩᱨᱟᱹ ᱱᱩᱠᱩ ᱞᱮ ᱜᱚᱲᱚ ᱟᱠᱚᱣᱟ᱾ ᱮᱴᱟᱜ ᱦᱚᱲ ᱦᱚᱸᱞᱮ ᱢᱮᱛᱟ ᱠᱚᱣᱟ, ᱫᱮᱞᱟ ᱜᱚᱲᱚ ᱟᱠᱚ ᱢᱟ, ᱟᱨ ᱵᱟᱠᱷᱟᱡ ᱱᱩᱠᱩ ᱠᱚ ᱜᱚᱡ ᱠᱚᱣᱟ᱾ ᱛᱚ ᱚᱱᱟᱨᱮ ᱟᱹᱰᱤᱜᱟᱱ ᱱᱚᱝᱠᱟᱱᱟᱜ ᱫᱩᱠ ᱫᱚᱨᱚᱫ ᱨᱮ ᱦᱚᱲ ᱠᱚ ᱜᱚᱲᱚ ᱟᱠᱟᱫ ᱠᱚᱣᱟ᱾ ᱛᱚ ᱚᱵᱚᱥᱥᱳᱭ ᱱᱩᱠᱩ ᱠᱚ ᱜᱚᱲᱚ ᱟᱠᱚᱣᱟ, ᱱᱚᱣᱟ ᱫᱚ ᱵᱟᱹᱲᱤᱡ ᱠᱟᱹᱢᱤ ᱵᱟᱝ ᱠᱟᱱᱟ᱾ ᱚᱱᱟ ᱦᱚᱛᱮᱡ ᱛᱮ ᱟᱞᱮ ᱱᱤᱭᱟᱹ ᱜᱮᱞᱮ ᱢᱮᱱᱟ, ᱴᱷᱤᱠ ᱜᱮᱭᱟ, ᱡᱟᱦᱟᱱᱟᱜ ᱡᱷᱩᱴ ᱡᱷᱟᱢᱮᱞᱟ ᱦᱩᱭ ᱟᱠᱟᱱᱟ, ᱱᱩᱠᱩ ᱡᱩᱫᱤ ᱠᱚ ᱚᱱᱱᱟᱭ ᱟᱠᱟᱫᱟ, ᱚᱱᱟ ᱠᱚ ᱢᱤᱫ ᱯᱟᱴ ᱠᱟᱛᱮ ᱡᱚᱛᱚ ᱦᱚᱲ ᱡᱩᱢᱤᱫ ᱨᱮ ᱛᱟᱦᱮᱸ ᱫᱚᱨᱠᱟᱨ ᱠᱟᱱᱟ, ᱢᱟᱱᱮ ᱢᱤᱫ ᱛᱮ ᱟᱹᱰᱤ ᱥᱩᱞᱩᱠ ᱛᱮ ᱛᱟᱦᱮᱸ ᱫᱚᱨᱠᱟᱨ ᱠᱟᱱᱟ᱾ ᱠᱟᱨᱚᱱ ᱚᱠᱚᱭ ᱦᱚᱸ ᱟᱭᱟᱜ ᱡᱩᱢᱤ ᱜᱚᱜ ᱠᱟᱛᱮ ᱫᱚ ᱚᱠᱟ ᱨᱮᱦᱚᱸ ᱵᱟᱭ ᱫᱟᱬᱟᱱᱟ᱾ ᱠᱟᱨᱚᱱ ᱠᱚᱞᱟᱵᱩᱱᱤ ᱨᱮᱱ ᱦᱚᱲ ᱢᱮᱛᱟ ᱠᱚ, ᱤᱧᱟᱹᱜ ᱡᱟᱭᱜᱟ ᱨᱮᱜᱮ ᱤᱧ ᱫᱟᱜ ᱥᱟᱡᱟ ᱨᱟᱪᱟ ᱥᱟᱡᱟ ᱫᱟᱬᱟᱭᱟ, ᱥᱚᱢᱵᱷᱚᱵ ᱵᱟᱝ ᱠᱟᱱᱟ᱾ ᱟᱢᱟᱜ ᱡᱟᱭᱜᱟ ᱨᱮ ᱛᱤᱦᱤᱧ ᱢᱮᱱᱟᱜᱼᱟ, ᱜᱟᱯᱟ ᱮᱴᱟᱜ ᱡᱟᱭᱜᱟ ᱪᱟᱞᱟᱜ ᱛᱮᱜᱮ ᱦᱩᱭ ᱟᱢᱟ᱾ ᱛᱟᱛᱮ ᱠᱟᱹᱢᱤ ᱠᱟᱹᱥᱱᱤ ᱦᱩᱭᱩᱜ, ᱚᱞ ᱯᱟᱲᱦᱟᱜ ᱦᱩᱭᱩᱜ, ᱨᱟᱱ ᱢᱩᱨᱜᱟᱹᱱ ᱦᱩᱭᱩᱜ, ᱠᱤᱝᱵᱟ ᱵᱤᱵᱷᱤᱱᱱᱚ ᱡᱮ ᱠᱳᱱᱳ ᱫᱚᱨᱠᱟᱨ ᱦᱩᱭᱩᱜ, ᱚᱠᱚᱭ ᱦᱚᱸ ᱱᱚᱣᱟ ᱜᱮᱨᱮᱱᱴᱤ ᱵᱟᱭ ᱮᱢ ᱫᱟᱲᱮᱭᱟᱜᱼᱟ᱾ ᱟᱨ ᱱᱚᱣᱟ ᱫᱷᱟᱹᱨᱛᱤ ᱫᱚ ᱢᱤᱫ ᱦᱚᱲᱟᱜ ᱦᱟᱥᱟ ᱥᱚᱸᱜᱮ ᱟᱨ ᱢᱤᱫ ᱦᱚᱲᱟᱜ ᱦᱟᱥᱟ ᱡᱚᱲᱟᱣ ᱢᱮᱱᱟᱜᱼᱟ᱾ ᱱᱚᱣᱟ ᱫᱚ ᱵᱟᱭ ᱵᱷᱮᱜᱟᱨᱟ᱾ ᱥᱤᱢ ᱢᱮᱨᱚᱢ ᱫᱚ ᱵᱟᱝ ᱠᱟᱱᱟ, ᱩᱱᱤᱧ ᱥᱟᱵ ᱛᱟᱨᱟ ᱠᱮᱫᱮᱭᱟ, ᱛᱷᱟᱹᱨᱤ ᱵᱟᱹᱴᱤ ᱫᱚ ᱵᱟᱝ ᱠᱟᱱᱟ, ᱥᱟᱵ ᱛᱟᱨᱟ ᱠᱮᱫᱟ᱾ ᱛᱚ ᱚᱱᱟ ᱦᱚᱛᱮ ᱛᱮ ᱱᱤᱭᱟᱹ ᱡᱚᱛᱚ ᱩᱭᱦᱟᱹᱨ ᱵᱤᱪᱟᱹᱨ ᱫᱚᱨᱠᱟᱨ ᱠᱟᱱᱟ᱾ ᱚᱱᱟ ᱦᱚᱛᱮ ᱛᱮ ᱤᱧᱤᱧ ᱢᱮᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱢᱮᱱ ᱦᱩᱭᱩᱜ ᱠᱟᱱᱟ, ᱱᱤᱭᱟᱹ ᱵᱤᱪᱟᱹᱨ ᱠᱟᱛᱮ ᱪᱮᱫᱟᱜ? ᱩᱱᱠᱩ ᱦᱚᱸ ᱚᱱᱟ ᱟᱛᱳ ᱨᱮᱱ ᱠᱟᱱᱟ ᱠᱚ, ᱱᱩᱠᱩ ᱦᱚᱸ ᱯᱤᱞᱪᱩ ᱵᱚᱝᱥᱚ ᱠᱟᱱᱟ ᱠᱚ᱾ ᱛᱚ ᱛᱤᱦᱤᱧ ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱤᱫᱟᱹᱨ ᱯᱤᱫᱟᱹᱨ ᱱᱩᱠᱩ ᱦᱚᱸ ᱥᱟᱨᱱᱟ ᱠᱚ ᱢᱟᱱᱟᱣ ᱮᱫᱟ᱾ ᱛᱟᱦᱞᱮ ᱛᱤᱦᱤᱧ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱞᱟᱹᱭ ᱦᱚᱴᱚ ᱠᱟᱫᱟ ᱡᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢ ᱠᱷᱟᱱ ᱟᱢ ᱦᱚᱸ ᱢᱮᱱᱟᱢ᱾ ᱛᱟᱦᱞᱮ ᱱᱩᱠᱩ ᱦᱚᱲ ᱠᱤ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱪᱤᱠᱤ ᱱᱚᱣᱟ ᱠᱚ ᱵᱤᱨᱳᱫᱷ ᱫᱟᱲᱮᱭᱟᱜᱼᱟ? ᱩᱱᱤᱭᱟᱜ ᱡᱟᱦᱟᱸ ᱫᱷᱚᱨᱚᱢ ᱯᱩᱛᱷᱤ ᱦᱤᱛᱟᱹᱞ, ᱩᱱᱤᱭᱟᱜ ᱡᱟᱦᱟᱸ ᱵᱟᱠᱷᱮᱲ, ᱩᱱᱤᱭᱟᱜ ᱡᱟᱦᱟᱸ ᱞᱟᱠᱪᱟᱨ ᱥᱮᱨᱮᱧ, ᱛᱟᱦᱞᱮ ᱱᱚᱣᱟ ᱠᱤ ᱵᱟᱭ ᱪᱟᱞᱟᱜᱼᱟ? ᱛᱚ ᱚᱱᱟ ᱦᱚᱛᱮᱡ ᱛᱤᱧ ᱢᱮᱱᱟ, ᱛᱮᱦᱮᱧ ᱟᱹᱫᱤᱵᱟᱹᱥᱤ ᱟᱵᱚ ᱟᱵᱚᱨᱮ ᱡᱩᱫᱤ ᱵᱚᱱ ᱞᱟᱹᱲᱦᱟᱹᱭᱟ, ᱛᱮᱦᱮᱧ ᱟᱵᱚ ᱜᱚᱴᱟ ᱠᱚ ᱜᱚᱡ ᱵᱚᱱᱟ᱾ ᱛᱮᱦᱮᱧ ᱟᱵᱚ ᱵᱮᱲᱦᱟᱭ ᱛᱮᱵᱚᱱ ᱧᱮᱞ ᱮᱫᱟ, ᱯᱩᱨᱟᱹ ᱵᱟᱝᱜᱟᱞ ᱨᱮᱦᱚᱸ ᱟᱹᱰᱤ ᱜᱟᱱ ᱥᱟᱨᱱᱟ, ᱩᱲᱤᱥᱥᱟ ᱥᱟᱨᱱᱟ, ᱡᱷᱟᱲᱠᱷᱚᱸᱰ ᱥᱟᱨᱱᱟ, ᱵᱤᱦᱟᱨ ᱨᱮ ᱢᱮᱱᱟᱜ ᱠᱚᱣᱟ ᱥᱟᱨᱱᱟ, ᱟᱥᱟᱢ ᱨᱮ ᱥᱟᱨᱱᱟ, ᱱᱮᱯᱟᱞ ᱨᱮᱦᱚᱸ ᱥᱟᱨᱱᱟ ᱢᱮᱱᱟᱜ ᱠᱚᱣᱟ᱾ ᱟᱨ ᱟᱹᱰᱤ ᱜᱟᱱ ᱦᱚᱲ ᱱᱚᱜᱼᱚ ᱱᱚᱝᱠᱟᱱᱟᱜ ᱚᱱᱱᱟᱭ ᱚᱛᱛᱟᱪᱟᱨ ᱠᱷᱟᱹᱛᱤᱨ ᱛᱮ ᱟᱵᱚᱣᱟᱜ ᱥᱟᱹᱨᱤ ᱫᱷᱚᱨᱚᱢ ᱥᱮ ᱟᱵᱚ ᱟᱹᱫᱤᱵᱟᱹᱥᱤᱭᱟᱜ ᱥᱚᱢᱟᱡᱽ ᱵᱟᱹᱜᱤ ᱛᱮ ᱠᱷᱨᱤᱥᱴᱟᱱ ᱟᱠᱟᱱᱟ ᱠᱚ, ᱚᱠᱚᱭ ᱠᱚ ᱡᱚᱭ ᱜᱩᱨᱩᱜ ᱠᱟᱱᱟ, ᱚᱠᱚᱭ ᱫᱚᱠᱚ ᱦᱤᱱᱫᱩᱜ ᱠᱟᱱᱟ, ᱚᱠᱚᱭ ᱫᱚᱠᱚ ᱢᱩᱥᱚᱞᱢᱟᱱᱚᱜ ᱠᱟᱱᱟ᱾ ᱛᱮᱦᱮᱧ ᱱᱩᱠᱩ 12ᱴᱤ ᱯᱚᱨᱤᱵᱟᱨ ᱡᱩᱫᱤᱢ ᱞᱟᱜᱟ ᱠᱚᱣᱟ, ᱦᱤᱱᱫᱩ ᱥᱟᱞᱟᱜ ᱡᱩᱫᱤ ᱠᱚ ᱜᱟᱛᱮᱭᱟ, ᱛᱚ ᱦᱤᱱᱫᱩ ᱴᱷᱮᱱ ᱠᱚ ᱜᱟᱛᱮ ᱞᱮᱱᱠᱷᱟᱱ ᱱᱩᱠᱩ ᱠᱚᱞᱟᱵᱚᱱᱤ ᱨᱮ ᱱᱩᱠᱩ 172 ᱯᱚᱨᱤᱵᱟᱨ, ᱱᱩᱠᱩ ᱫᱚ ᱟᱫᱚ ᱦᱤᱱᱫᱩᱣᱟᱜ ᱡᱟᱭᱜᱟ ᱵᱟᱠᱚ ᱞᱮᱵᱮᱫ ᱫᱟᱲᱮᱭᱟᱜᱼᱟ᱾ ᱠᱟᱨᱚᱱ ᱵᱤᱥᱥᱚ ᱦᱤᱱᱫᱩ ᱯᱚᱨᱤᱥᱚᱫ ᱱᱩᱠᱩᱭ ᱜᱚᱲᱚ ᱟᱠᱚᱣᱟ᱾ ᱟᱨ ᱢᱩᱥᱞᱟᱹ ᱠᱚ ᱡᱩᱫᱤ ᱵᱤᱥᱥᱚ ᱢᱩᱥᱞᱤᱢ ᱞᱤᱜᱽ ᱮ ᱜᱚᱲᱚ ᱟᱠᱚᱣᱟ, ᱡᱩᱫᱤ ᱠᱚ ᱠᱷᱨᱤᱥᱴᱟᱱᱚᱜᱼᱟ, ᱩᱱᱠᱩᱣᱟᱜ ᱯᱩᱨᱟᱹ ᱠᱷᱨᱤᱥᱴᱟᱱ ᱥᱳᱥᱟᱭᱴᱤ ᱜᱚᱲᱚ ᱟᱠᱚᱣᱟ᱾ ᱛᱟᱦᱞᱮ ᱱᱩᱠᱩ ᱡᱟᱦᱟᱸ ᱠᱚ ᱠᱟᱹᱢᱤ ᱠᱟᱱᱟ, ᱱᱩᱠᱩ ᱠᱤ ᱴᱷᱤᱠ ᱠᱚ ᱠᱟᱹᱢᱤᱭᱮᱫᱟ? ᱥᱟᱨᱱᱟ ᱫᱷᱚᱨᱚᱢ ᱫᱚ ᱱᱚᱝᱠᱟᱱᱟᱜ ᱵᱤᱦᱮᱵᱤᱭᱟᱨ, ᱱᱚᱝᱠᱟᱱᱟᱜ ᱟᱪᱚᱨᱚᱱ ᱵᱟᱠᱚ ᱠᱚᱨᱟᱣ ᱠᱟᱫᱟ᱾ ᱦᱤᱱᱫᱩ ᱫᱷᱚᱨᱚᱢ ᱫᱚ ᱱᱚᱣᱟ ᱟᱪᱚᱨᱚᱱ ᱵᱟᱠᱚ ᱠᱚᱨᱟᱣ ᱠᱟᱫᱟ᱾ ᱢᱩᱥᱞᱤᱢ ᱫᱷᱚᱨᱚᱢ ᱫᱚ ᱱᱚᱝᱠᱟᱱᱟᱜ ᱟᱪᱚᱨᱚᱱ ᱵᱟᱠᱚ ᱠᱚᱨᱟᱣ ᱠᱟᱫᱟ᱾ ᱛᱟᱦᱞᱮ ᱛᱮᱦᱮᱧ ᱥᱟᱹᱨᱤ ᱫᱷᱚᱨᱚᱢ ᱨᱮᱱ ᱢᱩᱥᱞᱤᱢᱤᱭᱟᱹ ᱦᱚᱲ, ᱠᱚᱞᱟᱵᱩᱱᱤ ᱨᱮᱱ ᱦᱚᱲ ᱡᱩᱫᱤ ᱱᱚᱣᱟ ᱠᱚ ᱟᱪᱚᱨᱚᱱᱟ, ᱫᱤᱥᱚᱢ ᱦᱚᱲ ᱱᱚᱣᱟ ᱠᱤ ᱥᱟᱹᱨᱤ ᱴᱷᱤᱠ ᱠᱚ ᱢᱮᱛᱟᱜᱼᱟ? ᱥᱚᱢᱟᱡᱽ ᱨᱮᱱ ᱦᱚᱲ ᱠᱤ ᱴᱷᱤᱠ ᱠᱚ ᱢᱮᱛᱟᱜᱼᱟ? ᱥᱟᱱᱟᱢ ᱫᱷᱚᱨᱢᱚ ᱨᱮᱱ ᱦᱚᱲ ᱠᱤ ᱱᱚᱣᱟ ᱴᱷᱤᱠ ᱠᱚ ᱢᱮᱛᱟᱜᱼᱟ? ᱱᱚᱣᱟ ᱜᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱡ ᱱᱚᱣᱟ ᱞᱮ ᱱᱮᱦᱚᱨᱚᱜ ᱠᱟᱱᱟ, ᱥᱟᱹᱨᱤᱜᱮ ᱱᱚᱣᱟ ᱵᱤᱪᱟᱹᱨ ᱦᱩᱭᱩᱜ ᱢᱟ᱾ ᱟᱨ ᱵᱤᱪᱟᱹᱨ ᱠᱟᱛᱮ ᱥᱟᱱᱟᱢ ᱫᱤᱥᱚᱢ ᱨᱮᱱ ᱢᱟᱱᱣᱟ ᱡᱩᱫᱤ ᱚᱠᱚᱭ ᱥᱟᱹᱨᱤ ᱜᱩᱡᱩᱜ ᱠᱟᱱᱟ, ᱚᱸᱰᱮ ᱦᱤᱱᱫᱩ ᱫᱷᱚᱨᱚᱢ ᱨᱮᱱ ᱦᱚᱲ ᱦᱚᱸ ᱩᱱᱤᱭᱟᱜ ᱫᱩᱠ ᱨᱮᱠᱚ ᱥᱩᱨᱩᱜ ᱠᱟᱱᱟ᱾ ᱛᱚ ᱛᱮᱦᱮᱧ ᱧᱮᱞᱚᱜ ᱠᱟᱱᱟ ᱚᱸᱰᱮ ᱥᱟᱨᱱᱟ ᱫᱷᱚᱨᱚᱢ ᱨᱮᱱ ᱦᱚᱲ, ᱢᱟᱱᱮ ᱥᱟᱹᱨᱤ ᱫᱷᱚᱨᱚᱢ, ᱟᱵᱚᱣᱟᱜ ᱫᱷᱚᱨᱚᱢ ᱵᱟᱝ ᱛᱟᱦᱮᱸ ᱠᱟᱱᱟ, ᱚᱠᱚᱭ ᱠᱩᱲᱤ ᱜᱤᱫᱽᱨᱟᱹ ᱞᱟᱦᱟᱛᱮ ᱥᱟᱨᱱᱟ ᱨᱮ ᱵᱟᱭ ᱛᱟᱦᱮᱸ ᱠᱟᱱᱟ, ᱱᱤᱛ ᱠᱚ ᱥᱟᱨᱱᱟᱭᱟ, ᱚᱸᱰᱮᱭ ᱪᱟᱞᱟᱣ ᱠᱟᱱᱟ᱾ ᱥᱟᱹᱨᱤ ᱫᱷᱚᱨᱚᱢ ᱨᱮᱱᱟᱜ ᱚᱸᱰᱮᱱᱟᱜ ᱱᱤᱛᱤ ᱞᱮᱠᱟᱛᱮ ᱯᱚᱨᱤᱥᱠᱟᱨ ᱠᱚ ᱢᱮᱱ ᱠᱟᱜ ᱠᱚᱣᱟ, ᱟᱯᱮ ᱫᱚ ᱡᱮᱦᱮᱛᱩ ᱥᱟᱨᱱᱟ ᱨᱮᱯᱮ ᱪᱟᱞᱟᱣ ᱠᱟᱱᱟ, ᱟᱞᱮ ᱚᱲᱟᱜ ᱵᱚᱞᱚ ᱵᱟᱯᱮ ᱧᱟᱢᱟ, ᱦᱤᱡᱩᱜ ᱵᱟᱯᱮ ᱧᱟᱢᱟ, ᱟᱯᱮ ᱫᱚ ᱢᱟᱱᱟ ᱜᱮᱭᱟ᱾ ᱛᱚ ᱩᱱᱠᱩᱣᱟᱜ ᱚᱲᱟᱜ ᱨᱮᱜᱮ ᱯᱩᱨᱟᱹ ᱦᱤᱱᱫᱩ ᱫᱷᱚᱨᱚᱢ ᱨᱮᱱ ᱢᱟᱢᱞᱮ ᱦᱤᱡᱩᱜ ᱠᱟᱱᱟ, ᱵᱚᱸᱜᱟᱭᱮᱫᱟᱭ᱾ ᱛᱟᱦᱞᱮ ᱪᱮᱫᱟᱜ ᱚᱱᱟ ᱵᱟᱠᱚ ᱵᱚᱱᱫᱚ ᱫᱟᱲᱮᱭᱟᱜ ᱠᱟᱱᱟ? ᱢᱟᱱᱮ ᱦᱤᱱᱫᱩ ᱢᱮ ᱴᱷᱤᱠ ᱜᱮᱭᱟ, ᱠᱷᱨᱤᱥᱴᱟᱱᱚᱜ ᱢᱮ ᱴᱷᱤᱠ ᱜᱮᱭᱟ, ᱢᱩᱥᱚᱞᱢᱟᱱᱚᱜ ᱢᱮ ᱴᱷᱤᱠ ᱜᱮᱭᱟ, ᱥᱟᱨᱱᱟ ᱞᱮᱱᱠᱷᱟᱱ ᱜᱮ ᱫᱳᱥ᱾ ᱵᱟᱵᱟ, ᱵᱟᱵᱟ᱾ ᱛᱟᱦᱞᱮ ᱱᱚᱣᱟ ᱜᱮᱛᱚ ᱱᱤᱛᱤ ᱧᱮᱞᱚᱜ ᱠᱟᱱᱟ᱾ ᱢᱟᱱᱮ ᱦᱟᱹᱲᱩ ᱡᱷᱟᱱᱰᱟᱢ ᱵᱤᱫᱟ, ᱟᱹᱰᱤ ᱵᱷᱟᱹᱜᱤ᱾ ᱥᱚᱨᱚᱥᱚᱛᱤᱢ ᱵᱚᱸᱜᱟᱭᱟ, ᱟᱹᱰᱤ ᱵᱷᱟᱹᱜᱤ᱾ ᱠᱟᱹᱞᱤ ᱯᱩᱡᱟᱹ ᱨᱮᱢ ᱢᱟᱱᱥᱤᱠᱟ, ᱟᱹᱰᱤ ᱵᱷᱟᱹᱜᱤ᱾ ᱫᱩᱨᱜᱟᱹ ᱯᱩᱡᱟᱹ ᱧᱮᱞᱮᱢ ᱪᱟᱞᱟᱜᱼᱟ, ᱚᱱᱟ ᱠᱚᱨᱮ ᱜᱚᱴᱟ ᱫᱟᱸᱥᱟᱭᱮᱢ ᱮᱱᱮᱡᱼᱟ, ᱚᱱᱟ ᱫᱩᱨᱜᱟᱹ ᱢᱮᱞᱟ, ᱫᱩᱨᱜᱟᱹ ᱢᱮᱞᱟ ᱛᱮ ᱟᱹᱰᱤ ᱵᱷᱟᱹᱜᱤ᱾ ᱛᱚᱵᱮ ᱥᱟᱨᱱᱟᱢ ᱠᱚᱨᱟᱣ ᱞᱮᱠᱷᱟᱡ ᱵᱟᱹᱲᱤᱡ᱾ ᱵᱟᱵᱟ᱾ ᱛᱟᱦᱞᱮ ᱛᱚ ᱚᱱᱟ ᱜᱮ ᱦᱩᱭᱩᱜ ᱠᱟᱱᱟ ᱱᱤᱭᱟᱹ ᱨᱮᱱᱟᱜ ᱱᱤᱛᱤ᱾ ᱛᱚ ᱛᱤᱦᱤᱧ ᱱᱚᱣᱟ ᱫᱤᱥᱚᱢ ᱦᱚᱲ ᱠᱚ ᱵᱤᱪᱟᱹᱨ ᱢᱟ, ᱠᱚᱞᱟᱵᱚᱱᱤ ᱨᱮᱱ ᱟᱵᱚᱨᱮᱱ ᱜᱟᱹᱠᱷᱩᱲᱤᱭᱟᱹ ᱠᱚ ᱵᱤᱪᱟᱹᱨ ᱢᱟ, ᱱᱤᱭᱟᱹ ᱜᱮ ᱡᱩᱫᱤ ᱚᱱᱱᱟᱭ ᱦᱩᱭ ᱟᱠᱟᱱ ᱛᱟᱠᱚᱣᱟ, ᱛᱟᱦᱞᱮ ᱮᱴᱟᱜ ᱠᱚᱫᱚ ᱪᱮᱫ ᱠᱚ ᱪᱤᱠᱟᱹᱭᱮᱫᱟ? ᱪᱮᱫ ᱠᱚ ᱪᱤᱠᱟᱹᱭᱮᱫᱟ? ᱪᱮᱫᱟᱜ ᱠᱚ ᱡᱚᱭ ᱜᱩᱨᱩᱜ ᱠᱟᱱᱟ? ᱩᱱᱠᱩ ᱪᱮᱫᱟᱜ ᱱᱤᱛᱚᱜ ᱦᱟᱹᱲᱩ ᱡᱷᱟᱱᱰᱟ ᱠᱚ ᱵᱤᱫ ᱮᱫᱟ? ᱥᱟᱹᱨᱤ ᱫᱷᱚᱨᱚᱢ ᱨᱮᱱ ᱦᱚᱲ ᱪᱮᱫᱟᱜ ᱩᱱᱠᱩ ᱥᱤᱵ ᱛᱷᱟᱱ, ᱠᱟᱹᱞᱤ ᱛᱷᱟᱱ ᱩᱵ ᱟᱲᱟᱜ ᱠᱟᱛᱮ ᱠᱚ ᱪᱟᱞᱟᱜ ᱠᱟᱱᱟ ᱥᱤᱵᱚᱨᱟᱛᱨᱤ ᱨᱮ, ᱦᱮᱸ, ᱪᱚᱲᱚᱠ ᱯᱩᱡᱟᱹ ᱨᱮ, ᱢᱚᱱᱥᱟ ᱯᱩᱡᱟᱹ ᱨᱮ, ᱠᱟᱹᱞᱤ ᱯᱩᱡᱟᱹ ᱨᱮ, ᱫᱩᱨᱜᱟᱹ ᱯᱩᱡᱟᱹ ᱨᱮ ᱯᱩᱨᱟᱹ ᱠᱚ ᱫᱩᱨᱜᱟᱹᱣᱟᱜ ᱧᱩᱛᱩᱢ ᱛᱮᱠᱚ ᱩᱯᱟᱹᱥ ᱮᱫᱟ? ᱱᱚᱣᱟ ᱠᱚ ᱠᱤ ᱵᱟᱠᱚ ᱧᱮᱞ ᱮᱫᱟ? ᱛᱚ ᱱᱚᱣᱟ ᱧᱮᱞ ᱫᱚᱨᱠᱟᱨ ᱠᱟᱱᱟ᱾ ᱛᱚ ᱛᱤᱦᱤᱧ ᱱᱚᱣᱟ ᱟᱛᱳ ᱨᱮ ᱥᱟᱸᱜᱮ ᱢᱮᱱᱟᱜ ᱞᱮᱭᱟ, ᱱᱩᱠᱩ ᱠᱚᱢ ᱢᱮᱱᱟᱜ ᱠᱚᱣᱟ᱾ ᱛᱚ ᱜᱟᱯᱟ ᱫᱤᱱ ᱢᱤᱫ ᱢᱤᱫ ᱛᱮ ᱪᱟᱞᱟᱣ ᱠᱟᱛᱮ ᱱᱩᱠᱩ ᱥᱮᱫ ᱠᱚ ᱦᱤᱡᱩᱜᱼᱟ, ᱥᱟᱹᱨᱤ ᱠᱚ ᱦᱤᱱᱫᱩ ᱦᱚᱸᱠᱚ ᱪᱟᱞᱟᱣ ᱫᱟᱲᱮᱭᱟᱜᱼᱟ᱾ ᱛᱚᱠᱷᱚᱱ ᱟᱠᱚ ᱦᱚᱸ ᱱᱚᱝᱠᱟ ᱠᱚ ᱢᱩᱪᱟᱹᱫ ᱪᱟᱵᱟᱜᱼᱟ᱾ ᱚᱱᱟ ᱡᱳᱨ ᱫᱚ ᱵᱟᱭ ᱪᱟᱞᱟᱜᱼᱟ᱾ ᱥᱟᱨᱱᱟ ᱫᱷᱚᱨᱚᱢ ᱨᱮᱱᱟᱜ ᱡᱟᱭᱜᱟ ᱨᱮᱠᱚ ᱪᱟᱞᱟᱣ ᱠᱟᱱᱟ, ᱛᱚᱠᱷᱚᱱ ᱠᱚ ᱧᱮᱞ ᱠᱚᱣᱟ ᱟᱞᱮ ᱨᱮᱱ ᱦᱚᱲ ᱯᱮ ᱟᱴᱟᱠ ᱠᱟᱜ ᱠᱚᱣᱟ, ᱟᱯᱮ ᱦᱚᱸ ᱟᱯᱮ ᱪᱮᱫᱟᱜ ᱯᱮ ᱦᱮᱡ ᱠᱟᱱᱟ? ᱦᱤᱱᱫᱩ ᱠᱚ ᱢᱮᱛᱟ ᱠᱚᱣᱟ, ᱟᱯᱮ ᱦᱚᱸ ᱪᱮᱫᱟᱜ ᱯᱮ ᱦᱮᱡ ᱠᱟᱱᱟ? ᱟᱯᱮ ᱦᱚᱸ ᱱᱚᱝᱠᱟᱭᱮᱫ ᱠᱚᱣᱟ ᱯᱮ ᱮᱴᱟᱜ ᱦᱚᱲ᱾ ᱱᱚᱣᱟ ᱦᱩᱭᱩᱜᱼᱟ, ᱱᱚᱣᱟ ᱫᱚ ᱦᱩᱭᱩᱜ ᱜᱮᱭᱟ᱾ ᱟᱢ ᱚᱠᱚᱭ ᱫᱷᱤᱨᱤ ᱛᱮᱢ ᱪᱟᱯᱟᱫᱮᱭᱟ, ᱩᱱᱤ ᱫᱚ ᱤᱴᱟᱹ ᱛᱮᱦᱚᱸᱭ ᱪᱟᱯᱟᱫ ᱢᱮᱜᱮᱭᱟ᱾ ᱛᱚ ᱱᱚᱣᱟ ᱜᱮ ᱦᱩᱭᱩᱜ ᱠᱟᱱᱟ ᱱᱤᱭᱚᱢ᱾ ᱛᱚ ᱚᱱᱟ ᱞᱟᱹᱜᱤᱫ ᱛᱤᱧ ᱢᱮᱱᱟ, ᱡᱟᱦᱟᱸᱢ ᱠᱟᱹᱢᱤᱭᱟ ᱪᱤᱱᱛᱟᱹ ᱠᱟᱛᱮ ᱠᱟᱹᱢᱤ ᱢᱮ, ᱡᱟᱦᱟᱸᱢ ᱨᱚᱲᱟ ᱪᱤᱱᱛᱟᱹ ᱠᱟᱛᱮ ᱨᱚᱲ ᱢᱮ᱾ ᱥᱟᱨᱮᱢ ᱟᱲᱟᱜ ᱞᱮᱠᱷᱟᱱ ᱵᱟᱭ ᱨᱩᱣᱟᱹᱲᱟ, ᱢᱚᱪᱟ ᱨᱮᱱᱟᱜ ᱠᱟᱛᱷᱟ ᱵᱟᱭ ᱨᱩᱣᱟᱹᱲᱟ, ᱟᱨ ᱟᱢ ᱡᱟᱦᱟᱸ ᱠᱟᱹᱢᱤᱢ ᱯᱟᱨᱚᱢ ᱠᱟᱜᱼᱟ, ᱱᱚᱣᱟ ᱦᱚᱸ ᱵᱟᱭ ᱨᱩᱣᱟᱹᱲᱟ᱾ ᱢᱟᱱᱮ ᱛᱤᱦᱤᱧ ᱥᱟᱸᱜᱮ ᱜᱤᱭᱟᱹᱧ, ᱚᱱᱟᱛᱮ ᱡᱟ ᱠᱤᱪᱷᱩ ᱠᱚᱨᱟᱣᱟᱹᱧ, ᱱᱚᱣᱟ ᱫᱚ ᱵᱟᱭ ᱦᱩᱭ ᱫᱟᱲᱮᱭᱟᱜᱼᱟ᱾ ᱢᱮᱱ ᱠᱟᱫᱟ ᱠᱚ, "ᱫᱷᱚᱱ ᱡᱚᱱ ᱡᱚᱣᱵᱚᱱ ᱱᱚ ᱜᱚᱨᱢᱚᱢ", ᱟᱢᱟᱜ ᱛᱮᱦᱮᱧ ᱫᱟᱲᱮ ᱢᱮᱱᱟᱜᱼᱟ, ᱨᱚᱠᱛᱚ ᱜᱚᱨᱚᱢ, ᱚᱱᱟᱛᱮ ᱢᱤᱫ ᱦᱚᱲᱮᱢ ᱱᱚᱝᱠᱟᱭᱟ ᱵᱟᱭ ᱴᱷᱤᱠᱟ᱾ ᱟᱢᱟᱜ ᱴᱟᱠᱟ ᱯᱚᱭᱥᱟ ᱰᱷᱮᱨ ᱢᱮᱱᱟᱜᱼᱟ, ᱜᱟᱯᱟ ᱫᱤᱱ ᱟᱢᱨᱮᱱ ᱱᱟᱹᱛᱤ ᱯᱩᱛᱤ ᱠᱚ ᱨᱮᱸᱜᱮᱡᱚᱜᱼᱟ᱾ ᱚᱱᱠᱟ ᱛᱮᱦᱮᱧ ᱟᱢ ᱥᱮᱫ ᱥᱟᱸᱜᱮ ᱦᱚᱲ ᱢᱮᱱᱟᱜ ᱠᱚᱣᱟ, ᱜᱟᱯᱟᱢ ᱠᱚᱢᱚᱜᱼᱟ᱾ ᱛᱚ ᱚᱱᱟ ᱫᱚ ᱚᱠᱚᱭ ᱦᱚᱸ ᱵᱟᱭ ᱢᱮᱱ ᱠᱮᱭᱟ, ᱚᱱᱟ ᱨᱮᱱᱟᱜ ᱜᱚᱨᱚᱵᱽ ᱵᱟᱭ ᱴᱷᱤᱠᱟ᱾ ᱛᱚ ᱟᱞᱮᱭᱟᱜ ᱱᱚᱣᱟ ᱜᱮ ᱢᱮᱱ, ᱡᱟᱛᱮ ᱩᱱᱠᱩ ᱴᱷᱤᱠ ᱠᱚ ᱛᱟᱦᱮᱱ, ᱴᱷᱤᱠ ᱵᱷᱟᱵᱽᱛᱮ ᱱᱚᱝᱠᱟ ᱫᱤᱥᱚᱢ ᱨᱮ ᱡᱟᱦᱟᱸ ᱞᱮᱠᱟ ᱪᱟᱞᱟᱜ ᱠᱟᱱᱟ ᱚᱸᱰᱮ ᱦᱚᱸ ᱪᱟᱞᱟᱜ ᱢᱟ, ᱡᱚᱛᱚ ᱜᱮ ᱵᱚᱭᱦᱟ ᱵᱚᱭᱦᱟ ᱞᱮᱠᱟ ᱵᱚᱱ ᱛᱟᱦᱮᱱ ᱢᱟ᱾ ᱤᱧ ᱟᱢᱟᱜ ᱫᱷᱚᱨᱚᱢ ᱨᱮ ᱱᱚᱝᱠᱟᱱᱟᱜ ᱵᱟᱹᱧ ᱦᱤᱥᱟᱹ ᱥᱮ ᱱᱚᱝᱠᱟᱱ ᱵᱟᱹᱧ ᱟᱪᱚᱨᱚᱱᱟ, ᱟᱢ ᱦᱚᱸ ᱤᱧᱟᱹᱜ ᱫᱷᱚᱨᱚᱢ ᱨᱮ ᱟᱞᱚᱢ ᱱᱚᱝᱠᱟᱢ ᱟᱪᱚᱨᱚᱱᱟ, ᱡᱟᱛᱮ ᱡᱚᱛᱚ ᱦᱚᱲ ᱜᱮ ᱛᱤᱦᱤᱧ ᱫᱤᱥᱚᱢ ᱨᱮ ᱮᱴᱟᱜ ᱢᱟᱱᱣᱟ ᱠᱚ ᱞᱮᱠᱟ ᱟᱵᱚ ᱦᱚᱸᱵᱚᱱ ᱛᱟᱦᱮᱸ ᱫᱟᱲᱮᱭᱟᱜ ᱢᱟ᱾ ᱪᱮᱫᱟᱜ ᱦᱤᱱᱫᱩ ᱠᱚ ᱩᱱᱠᱩ ᱦᱚᱸ ᱢᱮᱱᱟᱜ ᱠᱚᱣᱟ, ᱚᱠᱚᱭ ᱫᱚᱭ ᱡᱚᱭ ᱜᱩᱨᱩ ᱠᱟᱱᱟ, ᱚᱠᱚᱭ ᱫᱚᱭ ᱨᱟᱢ ᱵᱟᱵᱟᱣ ᱠᱟᱱᱟ, ᱚᱠᱚᱭ ᱫᱚ ᱞᱳᱠᱱᱟᱛᱷ ᱵᱟᱵᱟᱣ ᱠᱟᱱᱟ, ᱚᱠᱚᱭ ᱫᱚ ᱥᱟᱭ ᱵᱟᱵᱟᱣ ᱠᱟᱱᱟ᱾ ᱩᱱᱠᱩ ᱫᱚ ᱚᱠᱚᱭ ᱦᱚᱸᱛᱚ ᱵᱟᱠᱚ ᱵᱤᱨᱳᱫᱮᱫ ᱠᱚᱣᱟ᱾ ᱩᱱᱠᱩ ᱦᱚᱸᱠᱚ ᱢᱮᱱᱫᱟ, "ᱟᱢ ᱫᱚ ᱮᱴᱟᱜ ᱞᱮᱠᱟᱢ ᱵᱚᱸᱜᱟᱭᱮᱫᱟ, ᱟᱢᱨᱮᱱ ᱜᱩᱨᱩ ᱥᱟᱭ ᱵᱟᱵᱟ ᱠᱟᱱᱟᱭ᱾" ᱦᱮᱸ, ᱛᱚ ᱚᱱᱠᱟᱜᱮ ᱠᱷᱨᱤᱥᱴᱟᱱ ᱢᱮᱱᱟᱜ ᱠᱚᱣᱟ, ᱩᱱᱠᱩ ᱦᱚᱸ ᱵᱟᱨᱭᱟ ᱯᱚᱱᱛᱷᱤ ᱢᱮᱱᱟᱜ ᱠᱚᱣᱟ, ᱠᱮᱛᱷᱚᱞᱤᱠ ᱟᱨ ᱯᱨᱚᱴᱮᱥᱴᱮᱱᱴ᱾ ᱚᱱᱠᱟᱜᱮ ᱢᱩᱥᱚᱞᱢᱟᱱ ᱢᱮᱱᱟᱜ ᱠᱚᱣᱟ, ᱥᱤᱭᱟ ᱟᱨ ᱥᱩᱱᱱᱤ᱾ ᱩᱱᱠᱩ ᱫᱚᱠᱚ ᱵᱟᱠᱚ ᱢᱮᱱᱫᱟ, "ᱟᱢ ᱪᱮᱫᱟᱜ ᱮᱢ ᱦᱮᱡ ᱟᱠᱟᱱᱟ?" ᱛᱟᱦᱚᱞᱮ ᱟᱵᱚᱣᱟᱜ ᱥᱚᱢᱟᱡᱽ ᱫᱚ ᱠᱤ ᱥᱟᱹᱨᱤ ᱫᱷᱚᱨᱚᱢ ᱫᱚ ᱱᱩᱱᱟᱹᱜ ᱜᱮᱵᱚᱱ ᱩᱱᱱᱚᱛᱤ ᱠᱟᱫᱟ? ᱱᱩᱱᱟᱹᱜ ᱜᱮᱵᱚᱱ ᱩᱱᱱᱚᱛᱤ ᱠᱟᱫᱟ? ᱛᱮᱦᱮᱧ ᱟᱵᱚ ᱱᱚᱝᱠᱟᱱᱟᱜ ᱵᱚᱱ ᱪᱟᱹᱞᱩᱭᱮᱫᱟ᱾ ᱱᱚᱣᱟ ᱪᱟᱹᱞᱩ ᱞᱮᱱᱠᱷᱟᱱ ᱚᱱᱟ ᱨᱮᱱᱟᱜ ᱵᱷᱚᱵᱤᱥᱥᱚᱛ ᱪᱮᱫ ᱢᱮᱱᱟᱜᱼᱟ? ᱚᱱᱟ ᱨᱮᱱᱟᱜ ᱪᱮᱫ ᱚᱵᱚᱥᱛᱷᱟ ᱦᱩᱭ ᱫᱟᱲᱮᱭᱟᱜᱼᱟ? ᱱᱚᱣᱟ ᱚᱱᱟᱛᱤᱧ ᱢᱮᱱᱟ, ᱥᱟᱹᱨᱤ ᱫᱷᱚᱨᱚᱢ ᱨᱮᱱ ᱠᱤᱝᱵᱟ ᱠᱚᱞᱟᱵᱚᱱᱤ ᱨᱮᱱ ᱡᱟᱦᱟᱸ ᱛᱤᱱᱟᱹᱜ ᱢᱟᱹᱡᱷᱤ ᱠᱚ, ᱯᱟᱨᱜᱟᱱᱟ ᱠᱚ, ᱜᱟᱹᱠᱷᱩᱲᱤᱭᱟᱹ ᱠᱚ ᱢᱮᱱᱟᱜ ᱠᱚᱣᱟ, ᱱᱚᱣᱟ ᱵᱤᱪᱟᱹᱨ ᱫᱚᱨᱠᱟᱨ ᱠᱟᱱᱟ᱾ ᱟᱨ ᱱᱤᱭᱟᱹ ᱡᱩᱫᱤ ᱵᱟᱝ ᱵᱚᱱ ᱵᱤᱪᱟᱹᱨᱟ, ᱱᱚᱣᱟ ᱨᱮᱱᱟᱜ ᱪᱮᱫ ᱯᱚᱨᱤᱥᱛᱷᱤᱛᱤ ᱦᱩᱭᱩᱜᱼᱟ, ᱱᱚᱣᱟ ᱦᱚᱸ ᱩᱭᱦᱟᱹᱨ ᱢᱟ᱾ ᱚᱱᱟᱛᱮ ᱟᱞᱮᱭᱟᱜ ᱢᱮᱱ, ᱡᱟᱛᱮ ᱱᱚᱣᱟ ᱨᱮᱱᱟᱜ ᱱᱮᱭᱟᱭ ᱵᱤᱪᱟᱹᱨ ᱦᱩᱭᱩᱜ ᱢᱟ, ᱱᱚᱣᱟ ᱡᱟᱛᱮ ᱱᱩᱠᱩ ᱦᱚᱲ ᱪᱮᱛᱟᱱ ᱱᱚᱝᱠᱟᱱ ᱵᱮᱣᱦᱟᱨ ᱟᱞᱚ ᱦᱩᱭᱩᱜ ᱢᱟ, ᱱᱚᱣᱟ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱱ ᱠᱷᱚᱱ ᱛᱤᱦᱤᱧ ᱰᱤᱮᱢ ᱥᱟᱦᱮᱵᱽ ᱟᱨ ᱮᱥᱯᱤ ᱥᱟᱦᱮᱵᱽ ᱴᱷᱮᱱ ᱱᱤᱭᱟᱹᱜᱮ ᱢᱮᱢᱳᱨᱮᱱᱰᱟᱢ ᱥᱢᱟᱨᱚᱠ ᱞᱤᱯᱤ ᱮᱢ ᱦᱩᱭᱱᱟ, ᱡᱟᱛᱮ ᱱᱤᱭᱟᱹ ᱤᱢᱤᱰᱤᱭᱮᱴ ᱥᱚᱢᱚᱥᱥᱟ ᱥᱚᱢᱟᱫᱷᱟᱱᱚᱜ ᱢᱟ, ᱵᱟᱱᱟᱨ ᱯᱟᱦᱴᱟ ᱨᱮᱱ ᱥᱟᱱᱛᱤ ᱛᱮᱠᱚ ᱛᱟᱦᱮᱸ ᱫᱟᱲᱮᱭᱟᱜ ᱢᱟ, ᱞᱟᱦᱟᱛᱮ ᱞᱮᱠᱟ ᱟᱨᱦᱚᱸ ᱵᱚᱭᱦᱟ ᱵᱚᱭᱦᱟ ᱠᱚ ᱛᱟᱦᱮᱱ ᱢᱟ, ᱥᱩᱞᱩᱠ ᱥᱟᱹᱜᱟᱹᱭ ᱛᱟᱦᱮᱱ ᱢᱟ, ᱟᱠᱚᱨᱮᱱ ᱜᱤᱫᱟᱹᱨ ᱯᱤᱫᱟᱹᱨ, ᱟᱠᱚᱨᱮᱱ ᱦᱚᱯᱚᱱ ᱮᱨᱟ ᱡᱟᱶᱟᱭ ᱜᱚᱢᱠᱮ, ᱟᱠᱚᱣᱟᱜ ᱵᱚᱸᱜᱟ ᱵᱩᱨᱩ, ᱟᱠᱚᱣᱟᱜ ᱡᱟᱦᱮᱨ ᱛᱷᱟᱱ ᱢᱟᱹᱡᱷᱤ ᱛᱷᱟᱱ ᱱᱚᱣᱟ ᱴᱷᱤᱠ ᱛᱟᱦᱮᱱ ᱢᱟ᱾ ᱱᱚᱣᱟ ᱞᱟᱹᱜᱤᱫ ᱜᱮ ᱟᱞᱮ ᱩᱱᱠᱩᱣᱟᱜ ᱱᱚᱣᱟ ᱱᱮᱭᱟᱭ ᱦᱚᱨᱛᱮ ᱵᱷᱟᱹᱜᱤ ᱞᱮᱠᱟᱛᱮ ᱥᱚᱢᱟᱫᱷᱟᱱ ᱦᱩᱭᱩᱜ ᱢᱟ, ᱱᱤᱭᱟᱹ ᱞᱟᱹᱜᱤᱫ ᱜᱮ ᱟᱞᱮ ᱱᱚᱰᱮ ᱞᱮ ᱥᱮᱴᱮᱨ ᱠᱟᱱ ᱛᱟᱦᱮᱸ ᱠᱟᱱᱟ᱾ ᱡᱚᱦᱟᱨ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱱᱚᱣᱟ ᱜᱮ ᱥᱟᱶᱛᱟ ᱥᱟᱸᱫᱮᱥ ᱯᱟᱦᱴᱟ ᱠᱷᱚᱱ ᱥᱟᱱᱟᱢ ᱠᱚ ᱛᱷᱩᱢ ᱟᱥᱤᱥ ᱮᱢ ᱠᱟᱛᱮ ᱱᱚᱰᱮ ᱜᱮ ᱛᱮᱦᱮᱧᱟᱜ ᱠᱷᱚᱵᱚᱨ ᱫᱚ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾